ᱡᱚᱛᱚ ᱢᱟᱹᱥᱤ ᱨᱮᱱ ᱵᱚᱭᱦᱟ ᱢᱤᱥᱨᱟ ᱠᱚ, ᱡᱚᱛᱚ ᱠᱚ ᱤᱧ ᱥᱮᱱ ᱠᱷᱚᱱ ᱡᱤᱥᱩ ᱧᱩᱛᱩᱢ ᱛᱮ ᱡᱚᱦᱟᱨ᱾ ᱛᱮᱦᱮᱧ ᱱᱚᱣᱟ ᱤᱧᱟᱹᱜ ᱡᱤᱭᱚᱱ ᱨᱮᱭᱟᱜ ᱦᱚᱨ ᱤᱭᱩᱴᱩᱵᱽ ᱪᱮᱱᱮᱞ ᱨᱮ ᱡᱚᱛᱚ ᱦᱚᱲᱤᱧ ᱟᱛᱟᱝ ᱮᱫ ᱯᱮ ᱠᱟᱱᱟ᱾ ᱛᱮᱦᱮᱧ ᱠᱷᱟᱴᱚ ᱛᱮ ᱤᱥᱚᱨᱟᱜ ᱠᱟᱛᱷᱟ ᱜᱟᱞᱢᱟᱨᱟᱣ ᱨᱮᱭᱟᱜ ᱤᱧ ᱦᱩᱫᱤᱥ ᱠᱟᱫᱟ᱾ ᱟᱨ ᱛᱮᱦᱮᱧᱟᱜ ᱵᱤᱥᱚᱭ ᱫᱚ ᱦᱩᱭᱩᱜ ᱠᱟᱱᱟ ᱡᱩᱞᱩᱜ ᱠᱟᱱ ᱫᱤᱣᱦᱮ ᱵᱟᱵᱚᱫ ᱨᱮ᱾ ᱟᱨ ᱱᱚᱣᱟ ᱡᱩᱞᱩᱜ ᱠᱟᱱ ᱫᱤᱣᱦᱮ ᱵᱟᱵᱚᱫ ᱨᱮ ᱟᱵᱚ ᱵᱚᱱ ᱧᱮᱞᱟ, ᱱᱚᱣᱟ ᱫᱚ ᱢᱟᱛᱷᱟᱭᱮ ᱚᱞ ᱠᱟᱜ ᱵᱷᱟᱹᱜᱤ ᱥᱚᱢᱵᱟᱫ 5ᱭᱟᱜ ᱦᱟᱹᱴᱤᱧ ᱨᱮᱭᱟᱜ ᱟᱨ 14 ᱠᱟᱹᱞᱤ ᱠᱷᱚᱱ 16 ᱠᱟᱹᱞᱤ ᱫᱷᱟᱹᱵᱤᱡ ᱨᱮᱭᱟᱜ ᱠᱟᱛᱷᱟ ᱡᱤᱥᱩ ᱧᱩᱛᱩᱢ ᱛᱮᱧ ᱯᱟᱲᱦᱟᱣ ᱟᱸᱡᱚᱢ ᱵᱚᱱᱟ, ᱱᱚᱝᱠᱟ ᱚᱞ ᱟᱠᱟᱱᱟ᱾ ᱟᱯᱮ ᱫᱚ ᱫᱷᱟᱹᱨᱛᱤ ᱨᱮᱭᱟᱜ ᱢᱟᱨᱥᱟᱞ ᱠᱟᱱᱟ ᱯᱮ᱾ ᱵᱩᱨᱩ ᱪᱚᱴ ᱨᱮ ᱢᱮᱱᱟᱜ ᱱᱟᱝᱜᱽᱨᱟᱦᱟ ᱫᱚ ᱚᱦᱚ ᱫᱟᱱᱟᱝ ᱫᱟᱲᱮ ᱞᱮᱱᱟ, ᱟᱨ ᱫᱤᱣᱦᱮ ᱦᱚᱸ ᱡᱮᱨᱮᱫ ᱠᱟᱛᱮ ᱠᱷᱟᱹᱪᱞᱟᱹᱜ ᱛᱮ ᱫᱚ ᱵᱟᱠᱚ ᱦᱟᱹᱨᱩᱵᱟ, ᱵᱤᱪᱠᱚᱢ ᱫᱤᱭᱟᱹᱲᱟ ᱪᱮᱛᱟᱱ ᱨᱮᱠᱚ ᱫᱚᱦᱚᱭᱟ᱾ ᱠᱷᱟᱱ ᱚᱲᱟᱜ ᱨᱮ ᱛᱟᱦᱮᱱ ᱥᱟᱱᱟᱢ ᱠᱚ ᱢᱟᱨᱥᱟᱞ ᱟᱠᱚᱣᱟ᱾ ᱚᱱᱠᱟ ᱜᱮ ᱟᱯᱮᱭᱟᱜ ᱢᱟᱨᱥᱟᱞ ᱫᱚ ᱦᱚᱲ ᱠᱚ ᱥᱟᱢᱟᱝ ᱨᱮ ᱡᱩᱞᱩᱜ ᱛᱟᱯᱮ ᱢᱟ, ᱡᱮᱢᱚᱱ ᱟᱯᱮᱭᱟᱜ ᱵᱷᱟᱹᱜᱤ ᱠᱟᱹᱢᱤ ᱠᱚ ᱧᱮᱞ ᱛᱟᱯᱮ ᱟᱨ ᱥᱮᱨᱢᱟ ᱨᱮ ᱢᱮᱱᱟᱭ ᱟᱯᱮ ᱨᱮᱱ ᱵᱟᱵᱟ ᱠᱚ ᱥᱟᱨᱦᱟᱣᱮ᱾ ᱵᱚᱭᱦᱟ ᱢᱤᱥᱨᱟ ᱠᱚ, ᱛᱮᱦᱮᱧ ᱱᱚᱰᱮᱱᱟᱜ ᱠᱟᱛᱷᱟ ᱟᱵᱚᱭ ᱞᱟᱹᱭ ᱟᱵᱚᱱ ᱠᱟᱱᱟ ᱡᱮ ᱟᱵᱚ ᱫᱚ ᱢᱤᱫᱴᱮᱱ ᱫᱤᱣᱦᱮ ᱠᱟᱱᱟ ᱵᱚᱱ, ᱥᱮ ᱟᱵᱚ ᱫᱚ ᱢᱤᱫᱴᱮᱱ ᱢᱟᱨᱥᱟᱞ ᱠᱟᱱᱟ ᱵᱚᱱ᱾ ᱚᱠᱟᱴᱟᱜ ᱫᱚ ᱵᱩᱨᱩ ᱪᱚᱴ ᱨᱮ ᱢᱤᱫᱴᱮᱱ ᱱᱟᱝᱜᱽᱨᱟᱦᱟ ᱢᱮᱱᱟᱜ, ᱚᱠᱟᱴᱟᱜ ᱫᱚ ᱵᱩᱨᱩ ᱪᱚᱴ ᱨᱮ ᱢᱤᱫᱴᱮᱱ ᱱᱟᱝᱜᱽᱨᱟᱦᱟ ᱢᱮᱱᱟᱜ, ᱟᱨ ᱚᱱᱟ ᱫᱚ ᱚᱦᱚ ᱜᱮ ᱫᱟᱱᱟᱝ ᱫᱟᱲᱮ ᱞᱮᱱᱟ, ᱮᱱᱛᱮᱫ ᱚᱱᱟ ᱫᱚ ᱪᱚᱴ ᱨᱮ ᱢᱮᱱᱟᱜᱼᱟ ᱟᱨ ᱚᱱᱟ ᱫᱚ ᱥᱟᱱᱟᱢ ᱠᱚᱜᱮ ᱠᱚ ᱧᱮᱞ ᱧᱟᱢᱟ᱾ ᱟᱨ ᱚᱱᱟ ᱞᱮᱠᱟ ᱜᱮ ᱱᱚᱰᱮ ᱦᱚᱸᱭ ᱢᱮᱱᱫᱟ, ᱫᱤᱣᱦᱮ ᱫᱚ ᱡᱮᱨᱮᱫ ᱠᱟᱛᱮ ᱵᱟᱠᱚ ᱦᱟᱹᱨᱩᱵᱟ ᱠᱷᱟᱹᱪᱞᱟᱹᱜ ᱛᱮᱫᱚ, ᱵᱤᱪᱠᱚᱢ ᱫᱤᱭᱟᱹᱲᱟ ᱪᱮᱛᱟᱱ ᱨᱮᱠᱚ ᱫᱚᱦᱚᱭᱟ, ᱡᱮᱢᱚᱱ ᱥᱟᱱᱟᱢ ᱦᱚᱲ ᱢᱟᱨᱥᱟᱞ ᱟᱠᱚ᱾ ᱟᱨ ᱚᱱᱟᱛᱮ ᱱᱚᱰᱮ 16 ᱨᱮᱭ ᱢᱮᱱᱫᱟ ᱡᱮ ᱚᱱᱠᱟ ᱜᱮ ᱟᱯᱮᱭᱟᱜ ᱵᱷᱟᱹᱜᱤ ᱠᱟᱹᱢᱤ ᱠᱚ ᱧᱮᱞ ᱛᱮ ᱡᱮᱢᱚᱱ ᱤᱥᱚᱨ ᱠᱚ ᱥᱟᱨᱦᱟᱣᱮ᱾ ᱵᱚᱭᱦᱟ ᱢᱤᱥᱨᱟ ᱠᱚ, ᱛᱮᱦᱮᱧ ᱱᱚᱰᱮ ᱟᱵᱚ ᱵᱚᱱ ᱧᱮᱞ ᱮᱫᱟ ᱡᱮ ᱢᱤᱫᱴᱮᱱ ᱢᱟᱨᱥᱟᱞ ᱨᱮ ᱟᱵᱚ ᱫᱚᱭ ᱡᱩᱨᱤᱭᱮᱫ ᱵᱚᱱᱟ, ᱢᱤᱫᱴᱮᱱ ᱫᱤᱣᱦᱮ, ᱟᱵᱚ ᱫᱚ ᱢᱤᱫᱴᱮᱱ ᱫᱤᱣᱦᱮ ᱠᱟᱱᱟ ᱵᱚᱱ᱾ ᱟᱨ ᱢᱤᱫᱴᱮᱱ ᱫᱤᱣᱦᱮ ᱠᱟᱱᱟ ᱵᱚᱱ, ᱟᱨ ᱚᱱᱟ ᱡᱮᱨᱮᱫ ᱠᱟᱛᱮ ᱪᱮᱫ ᱞᱮᱠᱟ, ᱡᱮᱢᱚᱱ ᱟᱵᱚ ᱫᱚ ᱫᱤᱭᱟᱹᱲᱟ ᱪᱮᱛᱟᱱ ᱨᱮᱵᱚᱱ ᱫᱚᱦᱚᱭᱟ, ᱮᱴᱟᱜ ᱠᱚ ᱡᱮᱢᱚᱱ ᱚᱱᱟ ᱠᱚ ᱧᱮᱞ ᱫᱟᱲᱮᱭᱟᱜᱼᱟ᱾ ᱵᱚᱭᱦᱟ ᱢᱤᱥᱨᱟ ᱠᱚ, ᱛᱮᱦᱮᱧ ᱱᱚᱰᱮ ᱵᱤᱥᱮᱥ ᱠᱟᱭᱛᱮ ᱟᱵᱚ ᱢᱤᱫᱴᱮᱱ ᱫᱤᱣᱦᱮ ᱥᱚᱸᱜᱮ ᱡᱩᱨᱤᱭᱮᱫ ᱵᱚᱱᱟ, ᱥᱮ ᱢᱤᱫᱴᱮᱱ ᱢᱟᱨᱥᱟᱞ ᱥᱚᱸᱜᱮ᱾ ᱟᱨ ᱪᱮᱫ ᱤᱭᱟᱹᱛᱮ ᱡᱩᱨᱤᱭᱮᱫ ᱵᱚᱱᱟ, ᱟᱵᱚ ᱵᱚᱱ ᱧᱮᱞᱟ ᱯᱟᱹᱦᱤᱞ ᱡᱚᱦᱚᱱ ᱯᱟᱹᱦᱤᱞᱟᱜ ᱦᱟᱹᱴᱤᱧ ᱟᱨ 5 ᱟᱨ 6 ᱨᱮᱭᱟᱜ ᱠᱟᱛᱷᱟᱧ ᱯᱟᱲᱦᱟᱣ ᱟᱸᱡᱚᱢ ᱵᱚᱱᱟ᱾ ᱱᱚᱝᱠᱟ ᱚᱞ ᱢᱮᱱᱟᱜᱼᱟ, ᱪᱮᱛᱟᱱ ᱨᱮ ᱢᱮᱱᱟᱜᱼᱟ, ᱤᱥᱥᱚᱨ ᱫᱚᱭ ᱢᱟᱨᱥᱟᱞ ᱠᱟᱱᱟ᱾ ᱟᱨ ᱱᱚᱜᱼᱚᱭ ᱱᱚᱣᱟ ᱜᱮ ᱥᱚᱢᱵᱟᱫ ᱫᱚ, ᱚᱠᱟᱴᱟᱜ ᱩᱱᱤ ᱴᱷᱮᱱ ᱞᱮ ᱟᱸᱡᱚᱢ ᱟᱠᱟᱫ ᱟᱨ ᱟᱯᱮ ᱞᱮ ᱡᱟᱹᱦᱤᱨ ᱟᱯᱮ ᱠᱟᱱ, ᱵᱟᱝᱢᱟ ᱤᱥᱥᱚᱨ ᱫᱚᱭ ᱢᱟᱨᱥᱟᱞ ᱠᱟᱱᱟ ᱟᱨ ᱩᱱᱤ ᱨᱮ ᱧᱩᱛ ᱫᱚ ᱵᱟᱹᱱᱩᱜ ᱟᱹᱱᱤᱡ, ᱪᱮᱫ ᱛᱮᱫ ᱦᱚᱸ ᱵᱟᱝ᱾ ᱩᱱᱤ ᱛᱩᱞᱩᱡ ᱦᱤᱞᱢᱤᱞ ᱢᱮᱱᱟᱜ ᱛᱟᱵᱚᱱ ᱵᱚᱱ ᱢᱮᱱ ᱞᱮᱠᱷᱟᱱ ᱟᱨ ᱧᱩᱛ ᱨᱮᱜᱮ ᱵᱚᱱ ᱛᱟᱲᱟᱢᱮᱫ ᱠᱷᱟᱱ, ᱮᱸᱰᱮᱠᱷᱟᱱ ᱮᱲᱮ ᱵᱚᱱ ᱨᱚᱲ ᱮᱫᱟ ᱟᱨ ᱥᱟᱹᱨᱤᱭᱟᱜ ᱫᱚ ᱵᱟᱵᱚᱱ ᱠᱟᱹᱢᱤᱭᱮᱫᱟ᱾ ᱵᱚᱭᱦᱟ ᱢᱤᱥᱨᱟ ᱠᱚ, ᱛᱮᱦᱮᱧ ᱱᱚᱰᱮ ᱟᱵᱚ ᱵᱚᱱ ᱧᱮᱞ ᱮᱫᱟ ᱡᱮ ᱤᱥᱥᱚᱨ ᱫᱚᱭ ᱢᱟᱨᱥᱟᱞ ᱠᱟᱱᱟ᱾ ᱤᱥᱥᱚᱨ ᱫᱚᱭ ᱢᱟᱨᱥᱟᱞ ᱠᱟᱱᱟ ᱟᱨ ᱩᱱᱤ ᱨᱮᱫᱚ ᱪᱮᱫ ᱧᱩᱛ ᱦᱚᱸ ᱵᱟᱹᱱᱩᱜᱼᱟ᱾ ᱱᱚᱣᱟ ᱫᱚ ᱡᱚᱦᱚᱱᱮ ᱢᱮᱱᱫᱟ ᱟᱨ ᱱᱚᱣᱟ ᱜᱮ ᱢᱮᱱᱫᱟ ᱡᱮ ᱚᱠᱟᱴᱟᱜ ᱟᱞᱮ ᱞᱮ ᱟᱸᱡᱚᱢ ᱠᱟᱜ ᱵᱷᱟᱹᱜᱤ ᱥᱚᱢᱵᱟᱫ, ᱚᱠᱟᱴᱟᱜ ᱫᱚ ᱩᱱᱤ ᱴᱷᱮᱱ ᱞᱮ ᱟᱸᱡᱚᱢ ᱟᱠᱟᱫ, ᱯᱨᱚᱵᱷᱩ ᱡᱤᱥᱩ ᱴᱷᱮᱱ ᱚᱠᱟᱴᱟᱜ ᱵᱷᱟᱹᱜᱤ ᱥᱚᱢᱵᱟᱫ ᱠᱚ ᱟᱸᱡᱚᱢ ᱟᱠᱟᱫ, ᱟᱨ ᱚᱱᱟ ᱵᱷᱟᱹᱜᱤ ᱥᱚᱢᱵᱟᱫ ᱜᱮ ᱟᱵᱚ ᱠᱚ ᱡᱟᱹᱦᱤᱨ ᱟᱵᱚᱱ ᱠᱟᱱᱟ ᱡᱮ ᱤᱥᱥᱚᱨ ᱫᱚᱭ ᱢᱟᱨᱥᱟᱞ ᱠᱟᱱᱟ ᱟᱨ ᱩᱱᱤ ᱴᱷᱮᱱ ᱫᱚ ᱪᱮᱫ ᱧᱩᱛ ᱜᱮ ᱵᱟᱹᱱᱩᱜᱼᱟ᱾ ᱟᱨ ᱚᱱᱟ ᱤᱭᱟᱹᱛᱮ ᱱᱚᱣᱟ ᱜᱮᱭ ᱢᱮᱱᱫᱟ, ᱟᱵᱚ ᱡᱩᱫᱤ ᱩᱱᱤ ᱛᱩᱞᱩᱡ ᱦᱤᱞᱢᱤᱞ ᱢᱮᱱᱟᱜ ᱛᱟᱵᱚᱱ ᱵᱚᱱ ᱢᱮᱱ ᱞᱮᱠᱷᱟᱱ, ᱟᱨ ᱟᱵᱚ ᱫᱚ ᱧᱩᱛ ᱨᱮᱜᱮ ᱵᱚᱱ ᱛᱟᱦᱮᱱ ᱠᱟᱱ ᱠᱷᱟᱱ, ᱥᱮ ᱩᱱᱤ ᱛᱩᱞᱩᱡ ᱦᱤᱞᱢᱤᱞ ᱢᱮᱱᱟᱜ ᱛᱟᱵᱚᱱ ᱵᱚᱱ ᱢᱮᱱ ᱞᱮᱠᱷᱟᱱ ᱟᱨ ᱧᱩᱛ ᱨᱮᱜᱮ ᱵᱚᱱ ᱛᱟᱲᱟᱢᱮᱫ ᱠᱟᱱ ᱠᱷᱟᱱ, ᱮᱸᱰᱮᱠᱷᱟᱱ ᱮᱲᱮ ᱵᱚᱱ ᱨᱚᱲ ᱮᱫᱟ ᱟᱨ ᱥᱟᱹᱨᱤᱭᱟᱜ ᱫᱚ ᱵᱟᱵᱚᱱ ᱠᱟᱹᱢᱤ ᱠᱟᱱᱟ᱾ ᱛᱮᱦᱮᱧ ᱟᱵᱚ ᱫᱚ ᱤᱥᱥᱚᱨ ᱨᱮᱱ ᱠᱟᱱᱟ ᱵᱚᱱ ᱢᱮᱱ ᱠᱟᱛᱮ ᱵᱚᱱ ᱢᱮᱱᱮᱫ ᱠᱟᱱ ᱠᱷᱟᱱ ᱟᱨ ᱧᱩᱛ ᱨᱮᱜᱮ ᱡᱩᱫᱤ ᱵᱚᱱ ᱛᱟᱲᱟᱢᱮᱫ ᱠᱟᱱ ᱠᱷᱟᱱ, ᱛᱚᱵᱮ ᱟᱵᱚ ᱫᱚ ᱥᱟᱹᱨᱤᱭᱟᱜ ᱫᱚ ᱵᱟᱵᱚᱱ ᱨᱚᱲ ᱮᱫᱟ᱾ ᱟᱨ ᱱᱚᱰᱮ ᱫᱚ ᱱᱚᱣᱟ ᱜᱮ ᱢᱮᱱᱫᱟ ᱡᱮ ᱚᱠᱟᱴᱟᱜ ᱫᱚ ᱵᱟᱹᱲᱤᱡᱟᱜ ᱠᱚ ᱠᱟᱹᱢᱤᱭᱟ, ᱢᱤᱫᱴᱮᱱ ᱦᱚᱸ ᱵᱟᱹᱲᱤᱡᱟᱜ ᱠᱟᱹᱢᱤ ᱫᱚ ᱤᱥᱥᱚᱨ ᱵᱟᱭ ᱠᱩᱥᱤᱭᱟᱜᱼᱟ᱾ ᱟᱨ ᱟᱵᱚ ᱨᱮᱦᱚᱸ ᱛᱮᱦᱮᱧ ᱤᱥᱥᱚᱨ ᱨᱮᱱ ᱠᱟᱱᱟ ᱵᱚᱱ ᱢᱮᱱᱮᱫ ᱠᱟᱱ ᱠᱷᱟᱱ ᱵᱚᱱ, ᱤᱥᱥᱚᱨᱮ ᱠᱩᱥᱤᱭᱟᱜ ᱠᱟᱱ ᱞᱮᱠᱟ ᱟᱵᱚ ᱫᱚ ᱵᱷᱟᱹᱜᱤᱭᱟᱜ ᱵᱚᱱ ᱠᱟᱹᱢᱤᱭᱮᱫᱟ᱾ ᱟᱨ ᱡᱩᱫᱤ ᱜᱮ ᱟᱵᱚ ᱧᱩᱛ ᱨᱮᱵᱚᱱ ᱛᱟᱦᱮᱱ ᱠᱟᱱ ᱠᱷᱟᱱ, ᱧᱩᱛ ᱨᱮᱵᱚᱱ ᱛᱟᱲᱟᱢᱮᱫ ᱠᱟᱱ ᱠᱷᱟᱱ, ᱟᱵᱚ ᱡᱩᱫᱤ ᱵᱟᱹᱲᱤᱡᱟᱜ ᱵᱚᱱ ᱠᱟᱹᱢᱤᱭᱮᱫ ᱠᱟᱱ ᱠᱷᱟᱱ, ᱟᱫᱚ ᱟᱵᱚ ᱫᱚ ᱤᱥᱥᱚᱨ ᱨᱮᱱ ᱵᱚᱱ ᱵᱟᱝ ᱠᱟᱱᱟ, ᱥᱮ ᱟᱵᱚ ᱫᱚ ᱮᱲᱮ ᱵᱚᱱ ᱨᱚᱲ ᱮᱫᱟ, ᱟᱵᱚ ᱫᱚ ᱴᱷᱤᱠᱟᱜ ᱫᱚ ᱵᱟᱵᱚᱱ ᱠᱟᱹᱢᱤ ᱠᱟᱱᱟ, ᱚᱱᱟ ᱟᱵᱚ ᱵᱚᱱ ᱧᱟᱢ ᱫᱟᱲᱮᱭᱟᱜ ᱠᱟᱱᱟ᱾ ᱟᱵᱚ ᱵᱚᱱ ᱧᱟᱢᱟ ᱡᱚᱦᱚᱱ ᱵᱷᱟᱹᱜᱤ ᱥᱚᱢᱵᱟᱫ ᱯᱟᱹᱦᱤᱞᱟᱜ ᱦᱟᱹᱴᱤᱧ ᱨᱮᱵᱚᱱ ᱧᱮᱞ ᱞᱮᱠᱷᱟᱱ ᱚᱸᱰᱮ ᱵᱚᱱ ᱧᱟᱢ ᱫᱟᱲᱮᱭᱟᱜᱼᱟ᱾ ᱡᱚᱦᱚᱱ ᱵᱷᱟᱹᱜᱤ ᱥᱚᱢᱵᱟᱫ ᱯᱟᱹᱦᱤᱞᱟᱜ ᱦᱟᱹᱴᱤᱧ ᱟᱨ 3 ᱠᱷᱚᱱ 5 ᱫᱷᱟᱹᱵᱤᱡ ᱵᱚᱱ ᱧᱮᱞ ᱞᱮᱠᱷᱟᱱ ᱱᱚᱝᱠᱟ ᱚᱞ ᱢᱮᱱᱟᱜᱼᱟ, ᱩᱱᱤ ᱨᱮ ᱡᱤᱭᱚᱱ ᱛᱟᱦᱮᱸ ᱠᱟᱱᱟ ᱟᱨ ᱚᱱᱟ ᱡᱤᱭᱚᱱ ᱫᱚ ᱢᱟᱱᱣᱟ ᱠᱚᱣᱟᱜ ᱢᱟᱨᱥᱟᱞ ᱛᱟᱦᱮᱸ ᱠᱟᱱᱟ᱾ ᱟᱨ ᱚᱱᱟ ᱢᱟᱨᱥᱟᱞ ᱫᱚ ᱧᱩᱛ ᱨᱮ ᱡᱩᱞᱩᱜ ᱠᱟᱱ ᱛᱟᱦᱮᱸ ᱠᱟᱱᱟ ᱟᱨ ᱧᱩᱛ ᱫᱚ ᱚᱱᱟ ᱵᱟᱭ ᱦᱟᱛᱟᱣ ᱞᱟᱜᱼᱟ᱾ ᱱᱚᱰᱮ ᱫᱚ ᱱᱚᱣᱟ ᱜᱮ ᱨᱚᱲ ᱫᱟ, ᱩᱱᱤ ᱨᱮᱫᱚ ᱡᱤᱭᱚᱱ ᱛᱟᱦᱮᱸ ᱠᱟᱱᱟ, ᱡᱤᱥᱩ ᱨᱮᱫᱚ ᱡᱤᱭᱚᱱ ᱛᱟᱦᱮᱸ ᱠᱟᱱᱟ, ᱚᱠᱟ ᱫᱚ ᱟᱵᱚ ᱴᱷᱮᱱᱮ ᱦᱮᱡ ᱮᱱ᱾ ᱛᱮᱦᱮᱧ ᱫᱷᱟᱹᱨᱛᱤ ᱛᱮ ᱦᱮᱡ ᱮᱱ ᱡᱤᱥᱩ ᱫᱚ, ᱩᱱᱤ ᱫᱚ ᱟᱵᱚ ᱡᱤᱭᱚᱱ ᱮᱢᱟ ᱵᱚᱱ ᱞᱟᱹᱜᱤᱫ ᱮ ᱦᱮᱡ ᱞᱮᱱᱟ᱾ ᱟᱨ ᱩᱱᱤ ᱫᱚ ᱢᱤᱫᱴᱮᱱ ᱢᱟᱨᱥᱟᱞᱮ ᱛᱟᱦᱮᱸ ᱠᱟᱱᱟ, ᱚᱠᱟᱴᱟᱜ ᱫᱚ ᱥᱟᱹᱨᱤᱭᱟᱜ, ᱩᱱᱤ ᱨᱮ ᱠᱟᱹᱭ ᱫᱚ ᱵᱟᱝ ᱛᱟᱦᱮᱸ ᱠᱟᱱ, ᱥᱮ ᱥᱟᱹᱨᱤᱭᱟᱜ ᱮ ᱨᱚᱲᱮᱫ ᱠᱟᱱ ᱛᱟᱦᱮᱸ ᱠᱟᱱ ᱟᱨ ᱥᱟᱹᱨᱤᱭᱟᱜ ᱨᱮ ᱛᱟᱦᱮᱱ ᱠᱟᱱ ᱛᱟᱦᱮᱸ ᱠᱟᱱ᱾ ᱢᱮᱱᱠᱷᱟᱱ ᱱᱚᱰᱮᱭ ᱢᱮᱱᱫᱟ, ᱢᱟᱱᱣᱟ ᱠᱚᱫᱚ ᱚᱱᱟ ᱵᱟᱠᱚ ᱟᱛᱟᱝ ᱞᱮᱫᱟ, ᱚᱱᱟ ᱢᱟᱨᱥᱟᱞ ᱫᱚ᱾ ᱩᱱᱤᱭᱟᱜ ᱥᱤᱠᱷᱟᱹᱣᱱᱟ, ᱩᱱᱤᱭᱟᱜ ᱪᱮᱪᱮᱫ ᱟᱜ ᱠᱚ ᱢᱟᱱᱣᱟ ᱫᱚ ᱵᱟᱠᱚ ᱟᱛᱟᱝ ᱞᱮᱫᱟ᱾ ᱟᱨ ᱚᱱᱟᱛᱮ ᱱᱚᱰᱮ ᱵᱚᱱ ᱧᱮᱞᱟ, ᱡᱚᱦᱚᱱ ᱵᱷᱟᱹᱜᱤ ᱥᱚᱢᱵᱟᱫ ᱛᱮᱥᱟᱨᱟᱜ ᱦᱟᱹᱴᱤᱧ ᱨᱮᱭᱟᱜ ᱟᱵᱚ 17 ᱠᱷᱚᱱ ᱵᱚᱱ ᱧᱮᱞ ᱞᱮᱠᱷᱟᱡ, ᱱᱚᱣᱟ ᱜᱮ ᱢᱮᱱᱫᱟ ᱡᱮ ᱤᱥᱥᱚᱨ ᱨᱮᱱ ᱦᱚᱯᱚᱱ ᱫᱚ ᱫᱷᱟᱹᱨᱛᱤ ᱛᱮ ᱦᱮᱡ ᱞᱮᱱᱟ ᱢᱟᱱᱣᱟ ᱠᱚ ᱵᱤᱪᱟᱹᱨ ᱠᱚ ᱞᱟᱹᱜᱤᱫ ᱫᱚ ᱵᱟᱝ, ᱡᱮᱢᱚᱱ ᱱᱚᱣᱟ ᱞᱟᱹᱜᱤᱫ ᱜᱮ ᱦᱮᱡ ᱞᱮᱱᱟ, ᱡᱮᱢᱚᱱ ᱩᱱᱤ ᱦᱚᱛᱮ ᱛᱮᱠᱚ ᱵᱟᱧᱪᱟᱣ᱾ ᱢᱮᱱᱠᱷᱟᱱ ᱱᱚᱰᱮ ᱵᱚᱱ ᱧᱮᱞ ᱮᱫᱟ, ᱱᱚᱣᱟ ᱜᱮ ᱢᱮᱱᱫᱟ, ᱟᱨ ᱵᱤᱪᱟᱹᱨ ᱛᱮᱫ ᱫᱚ ᱱᱚᱜᱼᱚᱭ ᱡᱮ ᱢᱟᱱᱣᱟ ᱠᱚᱫᱚ ᱚᱠᱟᱴᱟᱜ ᱫᱚ ᱢᱟᱨᱥᱟᱞ ᱛᱟᱦᱮᱸ ᱠᱟᱱ, ᱚᱱᱟ ᱢᱟᱨᱥᱟᱞ ᱫᱚ ᱵᱟᱠᱚ ᱫᱩᱞᱟᱹᱲ ᱞᱮᱫᱟ, ᱵᱤᱪᱠᱚᱢ ᱧᱩᱛ ᱜᱮᱠᱚ ᱫᱩᱞᱟᱹᱲ ᱠᱮᱫᱟ᱾ ᱪᱮᱫᱟᱜ? ᱮᱱᱛᱮᱫ ᱩᱱᱠᱩᱣᱟᱜ ᱠᱟᱹᱢᱤ ᱫᱚ ᱵᱟᱹᱲᱤᱡ ᱜᱮ ᱛᱟᱦᱮᱸ ᱠᱟᱱ ᱛᱟᱠᱚᱣᱟ᱾ ᱟᱨ ᱚᱱᱟᱜᱮ ᱱᱚᱰᱮ ᱢᱮᱱᱫᱟ ᱡᱮ ᱢᱤᱫ ᱦᱚᱲᱮ ᱵᱤᱪᱟᱹᱨᱚᱜ ᱠᱟᱱᱟ ᱥᱮ ᱵᱤᱪᱟᱹᱨ ᱨᱮᱭᱟᱜ, ᱟᱨ ᱵᱤᱪᱟᱹᱨ ᱛᱮᱫᱚ ᱱᱚᱜᱼᱚᱭ ᱚᱠᱚᱭ ᱫᱚ ᱢᱟᱨᱥᱟᱞ ᱨᱮ ᱵᱟᱭ ᱦᱤᱡᱩᱜ ᱠᱟᱱ, ᱚᱠᱚᱭ ᱫᱚ ᱧᱩᱛ ᱨᱮ ᱛᱟᱦᱮᱱ ᱠᱟᱱ, ᱚᱠᱚᱭ ᱫᱚ ᱟᱭᱟᱜ ᱠᱟᱹᱢᱤ ᱢᱟᱨᱥᱟᱞ ᱨᱮ ᱵᱟᱭ ᱟᱹᱜᱩᱭᱮᱫ ᱠᱟᱱ, ᱟᱨ ᱩᱱᱤᱭᱟᱜ ᱢᱟᱨᱥᱟᱞ ᱴᱷᱮᱱ ᱵᱟᱭ ᱥᱩᱨᱩᱜ ᱠᱟᱱ, ᱩᱱᱤ ᱫᱚ ᱱᱤᱛ ᱜᱮ ᱵᱤᱪᱟᱹᱨ ᱦᱚᱪᱚᱜ ᱠᱟᱱᱟ᱾ ᱟᱨ ᱚᱠᱚᱭ ᱫᱚ ᱢᱟᱨᱥᱟᱞ ᱴᱷᱮᱱᱮ ᱦᱤᱡᱩᱜ ᱠᱟᱱᱟ, ᱟᱭᱟᱜ ᱠᱟᱹᱢᱤ ᱠᱚᱭ ᱥᱚᱫᱚᱨ ᱮᱫᱟ, ᱟᱨ ᱩᱱᱤ ᱫᱚ ᱤᱥᱥᱚᱨ ᱨᱮᱱ ᱠᱟᱱᱟᱭ ᱢᱮᱱ ᱠᱟᱛᱮ ᱱᱚᱰᱮ ᱞᱟᱹᱭ ᱟᱵᱚᱱ ᱠᱟᱱᱟ᱾ ᱵᱚᱭᱦᱟ ᱢᱤᱥᱨᱟ ᱠᱚ, ᱛᱮᱦᱮᱧ ᱱᱚᱣᱟ ᱠᱷᱚᱱ ᱟᱵᱚ ᱪᱮᱫ ᱵᱚᱱ ᱵᱩᱡᱷᱟᱹᱣ ᱮᱫᱟ ᱥᱮ ᱪᱮᱫ ᱵᱚᱱ ᱧᱟᱢ ᱮᱫᱟ? ᱛᱮᱦᱮᱧ ᱢᱟᱨᱥᱟᱞ ᱨᱮᱱᱟᱜ ᱢᱟᱱᱮ ᱜᱮ ᱢᱮᱱᱫᱟ ᱡᱮ ᱡᱤᱥᱩ ᱫᱚ ᱚᱠᱟ ᱠᱚᱫᱚ ᱛᱮᱦᱮᱧ ᱫᱷᱟᱹᱨᱛᱤ ᱛᱮ ᱦᱮᱡ ᱞᱮᱱ ᱟᱨ ᱩᱱᱤ ᱫᱚ ᱢᱟᱱᱣᱟ ᱠᱚ ᱪᱮᱫ ᱟᱫ ᱠᱚᱣᱟ ᱥᱮ ᱟᱵᱚᱭ ᱪᱮᱫ ᱟᱫ ᱵᱚᱱᱟ, ᱡᱮᱢᱚᱱ ᱠᱟᱹᱭ ᱠᱷᱚᱱ ᱵᱚᱱ ᱚᱪᱚᱜᱚᱜ ᱟᱨ ᱵᱷᱟᱹᱜᱤᱭᱟᱜ ᱵᱚᱱ ᱠᱟᱹᱢᱤᱭᱟ᱾ ᱟᱨ ᱢᱟᱨᱥᱟᱞ ᱫᱚ ᱚᱱᱟ ᱠᱟᱱᱟ, ᱡᱮᱢᱚᱱ ᱟᱵᱚᱣᱟᱜ ᱵᱷᱟᱹᱜᱤ ᱠᱟᱹᱢᱤ ᱠᱚ ᱮᱴᱟᱜ ᱦᱚᱲ ᱠᱚ ᱧᱮᱞ ᱫᱟᱲᱮᱭᱟᱜᱼᱟ᱾ ᱛᱮᱦᱮᱧ ᱱᱚᱰᱮ ᱟᱵᱚ ᱵᱚᱱ ᱧᱟᱢ ᱮᱫᱟ ᱡᱮ ᱱᱚᱣᱟ ᱢᱟᱨᱥᱟᱞ, ᱟᱵᱚᱣᱟᱜ ᱱᱚᱣᱟ ᱢᱟᱨᱥᱟᱞ ᱫᱚ ᱛᱤᱱᱟᱹᱜ ᱫᱷᱟᱹᱵᱤᱡ ᱠᱷᱟᱹᱴᱤᱭᱟ ᱥᱮ ᱛᱤᱱᱟᱹᱜ ᱫᱷᱟᱹᱵᱤᱡ ᱟᱵᱚᱭ ᱛᱤᱸᱜᱩ ᱴᱟᱨᱦᱟᱣ ᱵᱚᱱᱟ᱾ ᱟᱵᱚ ᱵᱚᱱ ᱱᱚᱰᱮ ᱵᱚᱱ ᱧᱮᱞ ᱮᱫᱟ, ᱚᱠᱟ ᱵᱚᱱ ᱧᱮᱞ ᱠᱮᱫᱟ, ᱢᱟᱛᱷᱟᱭ ᱵᱷᱟᱹᱜᱤ ᱥᱚᱢᱵᱟᱫ 5 ᱨᱮᱭᱟᱜ 14 ᱠᱷᱚᱱ 16 ᱫᱷᱟᱹᱵᱤᱡ, 16 ᱫᱷᱟᱹᱵᱤᱡ ᱵᱚᱱ ᱧᱮᱞ ᱠᱮᱫᱟ ᱡᱮ ᱟᱯᱮᱭᱟᱜ ᱵᱷᱟᱹᱜᱤ ᱠᱟᱹᱢᱤ ᱠᱚ ᱧᱮᱞ ᱛᱮ ᱡᱮᱢᱚᱱ ᱤᱥᱚᱨ ᱠᱚ ᱥᱟᱨᱦᱟᱣᱮ ᱥᱮ ᱵᱚᱞᱚᱜ ᱠᱚ ᱡᱮᱢᱚᱱ ᱠᱚ ᱢᱟᱨᱥᱟᱞ ᱟᱠᱚ᱾ ᱛᱚ ᱱᱚᱰᱮ ᱟᱵᱚ ᱵᱚᱱ ᱧᱮᱞ ᱮᱫᱟ ᱡᱮ ᱟᱵᱚ ᱫᱚ ᱱᱚᱰᱮᱱᱟᱜ ᱠᱟᱛᱷᱟ ᱠᱷᱚᱱ ᱱᱚᱣᱟ ᱜᱮᱵᱚᱱ ᱵᱩᱡᱷᱟᱹᱣᱟ ᱥᱮ ᱟᱵᱚ ᱢᱤᱢᱤᱫ ᱠᱚᱵᱚᱱ ᱵᱩᱡᱷᱟᱹᱣᱟ ᱡᱮ ᱵᱷᱟᱹᱜᱤ ᱠᱟᱹᱢᱤ ᱫᱚᱵᱚᱱ ᱢᱮᱛᱟᱜᱼᱟ, ᱟᱵᱚ ᱫᱚ ᱢᱤᱫᱴᱮᱱ ᱦᱟᱯᱲᱟᱢ ᱠᱟᱱᱟ ᱵᱚᱱ, ᱟᱵᱚ ᱫᱚ ᱢᱤᱫᱴᱮᱱ ᱯᱟᱥᱴᱚᱨ ᱠᱟᱱᱟ ᱵᱚᱱ, ᱟᱵᱚ ᱫᱚ ᱢᱤᱫᱴᱮᱱ ᱯᱨᱚᱪᱟᱨᱚᱠ ᱠᱟᱱᱟ ᱵᱚᱱ᱾ ᱢᱮᱱᱠᱷᱟᱱ ᱛᱤᱨᱮ ᱟᱵᱚ ᱱᱚᱣᱟ ᱠᱟᱛᱷᱟ ᱵᱚᱱ ᱧᱮᱞᱟ ᱡᱮ ᱢᱤᱫᱴᱮᱱ ᱫᱤᱣᱦᱟᱹ ᱥᱮ ᱢᱟᱨᱥᱟᱞ ᱨᱮᱭᱟᱜ ᱠᱟᱛᱷᱟ, ᱚᱱᱟ ᱫᱚ ᱵᱟᱭ ᱢᱮᱱᱫᱟ᱾ ᱟᱵᱚᱣᱟᱜ ᱠᱟᱹᱢᱤ ᱠᱚ ᱛᱤᱱᱟᱹᱜ ᱦᱚᱲ ᱵᱚᱱ ᱠᱟᱹᱢᱤ ᱠᱟᱱᱟ, ᱱᱚᱣᱟ ᱫᱚ ᱵᱷᱟᱹᱜᱤ ᱠᱟᱹᱢᱤ ᱜᱮ ᱢᱮᱱᱫᱟ ᱥᱮ ᱵᱷᱟᱹᱜᱤᱭᱟᱜ ᱜᱮᱵᱚᱱ ᱠᱟᱹᱢᱤ ᱠᱟᱱᱟ᱾ ᱢᱮᱱᱠᱷᱟᱱ ᱢᱟᱨᱥᱟᱞ ᱨᱮᱭᱟᱜ ᱠᱟᱛᱷᱟ ᱟᱵᱚ ᱵᱚᱱ ᱧᱮᱞ ᱞᱮᱠᱷᱟᱱ ᱫᱚ ᱱᱚᱣᱟ ᱜᱮᱵᱚᱱ ᱧᱟᱢᱟ ᱡᱮ ᱮᱴᱟᱜ ᱦᱚᱲ ᱠᱚ ᱡᱮᱢᱚᱱ ᱟᱵᱚᱣᱟᱜ ᱵᱷᱟᱹᱜᱤ ᱠᱟᱹᱢᱤ ᱠᱚ ᱧᱮᱞᱛᱮ, ᱮᱴᱟᱜ ᱦᱚᱲ ᱫᱚᱠᱚ ᱚᱠᱚᱭ ᱠᱟᱱᱟ? ᱚᱠᱚᱭ ᱫᱚ ᱢᱟᱹᱥᱤ ᱨᱮᱱ ᱠᱚ ᱵᱟᱝ ᱠᱟᱱᱟ ᱥᱮ ᱚᱠᱚᱭ ᱫᱚ ᱢᱟᱹᱥᱤ ᱨᱮᱱ ᱠᱟᱱ ᱨᱮᱦᱚᱸ ᱠᱚ, ᱚᱠᱚᱭ ᱫᱚ ᱟᱵᱚᱣᱟᱜ ᱜᱩᱱ ᱪᱚᱞᱚᱱ, ᱟᱵᱚᱣᱟᱜ ᱜᱩᱱ ᱪᱚᱞᱚᱱ ᱧᱮᱞᱛᱮ ᱡᱮᱢᱚᱱ ᱜᱩᱱ ᱪᱚᱞᱚᱱ ᱥᱮᱫ ᱛᱮ ᱡᱮᱢᱚᱱ ᱡᱤᱥᱩ ᱠᱚ ᱵᱟᱰᱟᱭ ᱩᱨᱩᱢᱮ ᱥᱮ ᱤᱥᱚᱨ ᱠᱚ ᱥᱟᱨᱦᱟᱣᱮ, ᱡᱮ ᱟᱵᱚᱣᱟᱜ ᱜᱩᱱ ᱪᱚᱞᱚᱱ ᱫᱚ ᱛᱤᱱᱟᱹᱜ ᱵᱷᱟᱹᱜᱤᱭᱟ ᱥᱮ ᱵᱷᱟᱹᱜᱤᱭᱟᱜ ᱵᱚᱱ ᱠᱟᱹᱢᱤᱭᱮᱫᱟ ᱢᱮᱱ ᱠᱟᱛᱮ ᱛᱤᱨᱮ ᱩᱱᱠᱩ ᱠᱚ ᱩᱨᱩᱢᱟ, ᱟᱨ ᱚᱱᱟᱜᱮ ᱟᱵᱚᱣᱟᱜ ᱢᱤᱫᱴᱮᱱ ᱢᱟᱨᱥᱟᱞ ᱫᱚ ᱥᱚᱫᱚᱨᱚᱜ ᱠᱟᱱᱟ, ᱥᱮ ᱚᱱᱟᱜᱮ ᱵᱩᱨᱩ ᱪᱚᱴ ᱨᱮ ᱥᱮ ᱚᱱᱟᱜᱮ ᱡᱮᱨᱮᱫ ᱠᱟᱛᱮ ᱟᱵᱚ ᱫᱚ ᱫᱤᱭᱟᱹᱲᱟ ᱪᱮᱛᱟᱱ ᱨᱮᱵᱚᱱ ᱫᱚᱦᱚᱭᱮᱫᱟ ᱢᱮᱱ ᱠᱟᱛᱮ ᱵᱚᱱ ᱵᱩᱡᱷᱟᱹᱣ ᱫᱟᱲᱮᱭᱟᱜᱼᱟ᱾ ᱵᱚᱭᱦᱟ ᱢᱤᱥᱨᱟ ᱠᱚ, ᱛᱮᱦᱮᱧ ᱵᱤᱥᱮᱥ ᱠᱟᱭᱛᱮ ᱱᱚᱣᱟ ᱵᱚᱱ ᱧᱟᱢ ᱮᱫᱟ ᱡᱮ ᱟᱵᱚᱣᱟᱜ ᱫᱤᱣᱦᱮ ᱥᱮ ᱢᱟᱨᱥᱟᱞ ᱚᱠᱟᱴᱟᱜ ᱫᱚ ᱟᱵᱚᱣᱟᱜ ᱵᱷᱟᱹᱜᱤ ᱠᱟᱹᱢᱤ᱾ ᱛᱮᱦᱮᱧ ᱟᱭᱢᱟ ᱦᱚᱲ ᱵᱚᱱ ᱵᱩᱡᱷᱟᱹᱣᱟ ᱡᱮ ᱯᱨᱚᱪᱟᱨ ᱫᱚ ᱵᱷᱟᱹᱜᱤ ᱠᱟᱹᱢᱤ ᱠᱟᱱᱟ ᱥᱮ ᱚᱱᱟᱜᱮ ᱟᱵᱚ ᱞᱟᱹᱜᱤᱫ ᱵᱷᱟᱹᱜᱤ ᱠᱟᱹᱢᱤ, ᱢᱮᱱᱠᱷᱟᱱ ᱟᱵᱚ ᱵᱚᱱ ᱧᱮᱞᱟ ᱡᱮ ᱮᱴᱟᱜ ᱠᱚ ᱦᱚᱲ ᱫᱚ ᱟᱵᱚᱣᱟᱜ ᱯᱨᱚᱪᱟᱨ ᱠᱟᱹᱢᱤ ᱫᱚ, ᱚᱠᱚᱭ ᱫᱚ ᱢᱟᱹᱥᱤ ᱨᱮᱱ ᱠᱚ ᱵᱟᱝ ᱠᱟᱱᱟ, ᱩᱱᱠᱩ ᱫᱚ ᱟᱵᱚᱣᱟᱜ ᱯᱨᱚᱪᱟᱨ ᱠᱟᱹᱢᱤ ᱫᱚ ᱵᱷᱟᱹᱜᱤ ᱫᱚ ᱵᱟᱠᱚ ᱢᱮᱛᱟᱜᱼᱟ᱾ ᱥᱮ ᱛᱤᱱᱨᱮ ᱟᱵᱚ ᱱᱚᱰᱮ ᱵᱚᱱ ᱧᱮᱞᱟ, ᱵᱟᱭᱵᱮᱞ ᱨᱮ ᱱᱚᱣᱟ ᱫᱤᱣᱦᱮ ᱨᱮᱱᱟᱜ ᱥᱮ ᱢᱟᱨᱥᱟᱞ ᱨᱮᱱᱟᱜ ᱚᱨᱛᱷᱚ ᱫᱚ ᱱᱚᱣᱟ ᱜᱮ ᱞᱟᱹᱭ ᱟᱵᱚᱱ ᱠᱟᱱᱟ, ᱟᱵᱚᱣᱟᱜ ᱜᱩᱱ ᱪᱚᱞᱚᱱ᱾ ᱛᱮᱦᱮᱧ ᱟᱢ ᱮᱴᱟᱜ ᱦᱚᱲ ᱥᱚᱸᱜᱮ ᱟᱢ ᱪᱮᱫ ᱞᱮᱠᱟᱢ ᱜᱟᱞᱢᱟᱨᱟᱜ ᱠᱟᱱᱟ? ᱡᱟᱦᱟᱸᱭ ᱟᱢᱟᱜ ᱜᱟᱞᱢᱟᱨᱟᱜ ᱨᱮ ᱪᱮᱫ ᱟᱢᱟᱜ ᱫᱚᱥᱮ ᱧᱟᱢ ᱮᱫᱟ ᱥᱮ ᱪᱮᱫ? ᱥᱮ ᱟᱢ ᱫᱚ ᱡᱟᱦᱟᱸᱭ ᱦᱚᱲ ᱠᱚ ᱛᱩᱞᱩᱡ ᱵᱟᱢ ᱜᱟᱞᱢᱟᱨᱟᱜᱼᱟ ᱥᱮ ᱪᱮᱫ? ᱥᱮ ᱟᱢ ᱫᱚ ᱢᱤᱢᱤᱫ ᱦᱚᱲ ᱠᱚ ᱥᱚᱸᱜᱮ ᱡᱟᱦᱟᱱᱟᱜ ᱠᱷᱟᱹᱯᱟᱹᱨᱤᱭᱟᱹ ᱢᱮᱱᱟᱜ ᱛᱟᱢᱟ ᱥᱮ ᱪᱮᱫ? ᱥᱮ ᱟᱢ ᱫᱚ ᱢᱤᱢᱤᱫ ᱦᱚᱲ ᱠᱚ ᱴᱷᱮᱱ ᱵᱷᱟᱹᱜᱤᱭᱟᱜ ᱥᱮ ᱟᱢᱟᱜ ᱢᱤᱢᱤᱫ ᱵᱟᱹᱲᱤᱡᱟᱜ ᱠᱚ ᱴᱷᱮᱱ ᱥᱚᱫᱚᱨᱚᱜ ᱠᱟᱱᱟ ᱥᱮ ᱪᱮᱫ? ᱥᱮ ᱡᱟᱦᱟᱱᱟᱜ ᱢᱮᱱᱟᱜᱼᱟ ᱥᱮ ᱪᱮᱫ? ᱚᱠᱚᱭ ᱫᱚᱠᱚ ᱵᱚᱸᱜᱟᱱ ᱦᱚᱲ ᱠᱟᱱᱟ᱾ ᱵᱚᱭᱦᱟ ᱢᱤᱥᱨᱟ ᱠᱚ, ᱛᱮᱦᱮᱧ ᱵᱤᱥᱮᱥ ᱠᱟᱭᱛᱮ ᱟᱵᱚ ᱵᱚᱱ ᱧᱮᱞᱟ ᱱᱚᱣᱟ ᱫᱤᱣᱦᱮ, ᱱᱚᱣᱟ ᱵᱷᱟᱹᱜᱤ ᱠᱟᱹᱢᱤ, ᱚᱠᱟᱴᱟᱜ ᱫᱚ ᱟᱵᱚᱣᱟᱜ ᱜᱩᱱ ᱪᱚᱞᱚᱱ, ᱚᱠᱟᱴᱟᱜ ᱫᱚ ᱵᱟᱹᱲᱤᱡᱟᱜ ᱠᱚᱵᱚᱱ ᱵᱟᱹᱜᱤᱭᱟᱜ ᱠᱟᱱ, ᱡᱮᱢᱚᱱ ᱟᱵᱚᱣᱟᱜ ᱠᱟᱛᱨᱟᱦᱟ ᱟᱞᱚ ᱛᱟᱦᱮᱱ, ᱡᱮᱢᱚᱱ ᱟᱵᱚ ᱫᱚ ᱮᱴᱟᱜ ᱦᱚᱲ ᱠᱚ ᱛᱩᱞᱩᱡ ᱥᱩᱞᱩᱠ ᱨᱮᱵᱚᱱ ᱛᱟᱦᱮᱱ, ᱡᱮᱢᱚᱱ ᱮᱴᱟᱜ ᱦᱚᱲ ᱠᱚ ᱟᱞᱚᱵᱚᱱ ᱮᱲᱮ ᱠᱚ, ᱡᱮᱢᱚᱱ ᱮᱴᱟᱜ ᱦᱚᱲ ᱠᱚ ᱴᱷᱮᱱ ᱟᱵᱚ ᱫᱚ ᱢᱤᱢᱤᱫ ᱫᱩᱥᱤ ᱦᱚᱲ ᱟᱞᱚᱵᱚᱱ ᱦᱩᱭᱩᱜ᱾ ᱚᱠᱚᱭ ᱫᱚᱠᱚ ᱢᱟᱹᱥᱤ ᱨᱮᱱ ᱠᱟᱱ ᱟᱨ ᱚᱠᱚᱭ ᱫᱚᱠᱚ ᱢᱟᱹᱥᱤ ᱨᱮᱱ ᱠᱚ ᱵᱟᱝ ᱠᱟᱱ, ᱥᱟᱱᱟᱢ ᱠᱚ ᱴᱷᱮᱱ ᱜᱮ ᱡᱮᱢᱚᱱ ᱮᱴᱟᱜ ᱦᱚᱲ ᱠᱚ ᱴᱷᱮᱱ, ᱟᱨ ᱚᱱᱟ ᱫᱚ ᱢᱤᱫᱴᱮᱱ ᱵᱷᱟᱹᱜᱤ ᱠᱟᱹᱢᱤ ᱥᱮ ᱚᱱᱟ ᱫᱚ ᱢᱤᱫᱴᱮᱱ ᱢᱟᱨᱥᱟᱞ ᱠᱟᱱᱟ ᱢᱮᱱ ᱠᱟᱛᱮ ᱟᱵᱚ ᱱᱚᱣᱟᱭ ᱞᱟᱹᱭ ᱟᱵᱚᱱ ᱠᱟᱱᱟ᱾ ᱵᱚᱭᱦᱟ ᱢᱤᱥᱨᱟ ᱠᱚ, ᱛᱮᱦᱮᱧ ᱵᱚᱱ ᱧᱮᱞᱟ ᱱᱚᱰᱮ ᱢᱟᱨᱥᱟᱞ ᱫᱚ ᱛᱤᱱᱟᱹᱜ ᱫᱷᱟᱹᱵᱤᱡ ᱟᱵᱚ ᱫᱚᱭ ᱛᱤᱸᱜᱩ ᱴᱟᱨᱦᱟᱣ ᱵᱚᱱᱟ᱾ ᱟᱵᱚ ᱢᱟᱛᱷᱟᱭ ᱵᱷᱟᱹᱜᱤ ᱥᱚᱢᱵᱟᱫ 25 ᱨᱮᱭᱟᱜ 1 ᱠᱷᱚᱱ 13 ᱫᱷᱟᱹᱵᱤᱡ ᱵᱚᱱ ᱧᱮᱞ ᱞᱮᱠᱷᱟᱱ ᱚᱸᱰᱮ ᱵᱚᱱ ᱧᱟᱢᱟ, ᱚᱸᱰᱮ ᱫᱚ 10 ᱛᱤᱛᱨᱤ ᱠᱩᱲᱤ ᱨᱮᱭᱟᱜ ᱠᱟᱛᱷᱟ ᱵᱚᱱ ᱧᱟᱢ ᱮᱫᱟ᱾ ᱟᱨ ᱟᱵᱚ ᱚᱸᱰᱮ ᱵᱚᱱ ᱧᱟᱢᱟ ᱡᱮ ᱩᱱᱠᱩ 10 ᱛᱤᱛᱨᱤ ᱠᱩᱲᱤ ᱫᱚ ᱢᱚᱬᱮ ᱜᱚᱴᱮᱡ ᱫᱚ ᱞᱤᱞᱦᱤ ᱠᱚ ᱟᱨ ᱢᱚᱬᱮ ᱜᱚᱴᱮᱡ ᱫᱚ ᱵᱩᱫᱟᱱ ᱠᱚ ᱛᱟᱦᱮᱸ ᱠᱟᱱᱟ᱾ ᱟᱨ ᱚᱠᱚᱭ ᱠᱚᱫᱚ ᱵᱩᱫᱟᱱ ᱠᱚ ᱛᱟᱦᱮᱸ ᱠᱟᱱᱟ, ᱩᱱᱠᱩ ᱫᱚ ᱪᱩᱠᱟᱹᱜ ᱨᱮ ᱥᱩᱱᱩᱢ ᱠᱚ ᱤᱫᱤ ᱛᱚᱨᱟᱣᱟᱱ ᱛᱟᱦᱮᱸ ᱠᱟᱱᱟ᱾ ᱟᱨ ᱚᱠᱚᱭ ᱠᱚ ᱞᱤᱞᱦᱤ ᱠᱚ ᱛᱟᱦᱮᱸ ᱠᱟᱱᱟ, ᱩᱱᱠᱩ ᱫᱚ ᱮᱠᱮᱱ ᱫᱤᱣᱟᱹ ᱨᱮ ᱢᱚᱛᱚ ᱜᱮ᱾ ᱟᱨ ᱱᱚᱰᱮ ᱵᱚᱱ ᱯᱟᱲᱦᱟᱣ ᱞᱮᱠᱷᱟᱱ ᱵᱚᱱ ᱧᱟᱢᱟ, ᱛᱤᱱ ᱨᱮ ᱡᱟᱶᱟᱭ ᱵᱮᱴᱟ ᱫᱚ ᱦᱤᱡᱩᱜ ᱮ ᱵᱤᱞᱚᱢ ᱮᱱᱟ ᱟᱨ ᱩᱱᱠᱩ ᱫᱚᱠᱚ ᱡᱟᱹᱯᱤᱫ ᱠᱮᱫᱟ᱾ ᱟᱨ ᱛᱤᱱ ᱨᱮ ᱟᱪᱠᱟ ᱜᱮ ᱛᱟᱞᱟ ᱧᱤᱫᱟᱹ ᱜᱩᱦᱮᱨ ᱮᱱᱟ ᱡᱮ ᱡᱟᱶᱟᱭ ᱫᱚᱭ ᱦᱤᱡᱩᱜ ᱠᱟᱱᱟ, ᱟᱨ ᱫᱟᱨᱟᱢ ᱩᱰᱩᱠᱚᱜ ᱯᱮ᱾ ᱟᱨ ᱩᱱᱨᱮ ᱩᱱᱠᱩ ᱫᱚ ᱫᱤᱣᱦᱮ ᱠᱚ ᱡᱩᱛ ᱠᱮᱫ ᱛᱟᱠᱚᱣᱟ᱾ ᱟᱨ ᱚᱠᱚᱭ ᱠᱚᱫᱚ ᱫᱤᱣᱦᱮ ᱥᱩᱱᱩᱢ ᱵᱟᱠᱚ ᱤᱫᱤ ᱛᱚᱨᱟ ᱞᱮᱫ, ᱟᱨ ᱩᱱᱠᱩᱣᱟᱜ ᱫᱚ ᱟᱹᱬᱤᱡ ᱮᱱ ᱛᱟᱠᱚᱣᱟ᱾ ᱟᱨ ᱚᱠᱚᱭ ᱠᱚ ᱫᱤᱣᱦᱮ ᱥᱩᱱᱩᱢ ᱠᱚ ᱤᱫᱤ ᱞᱮᱫ, ᱩᱱᱠᱩᱣᱟᱜ ᱫᱤᱣᱦᱮ ᱠᱚᱫᱚ ᱥᱩᱱᱩᱢ ᱠᱚ ᱫᱩᱞᱟᱜ ᱥᱮᱫ ᱛᱮ ᱡᱩᱞ ᱮᱱ ᱛᱟᱠᱚᱣᱟ᱾ ᱟᱨ ᱚᱱᱟ ᱥᱮᱫ ᱞᱮᱠᱟᱛᱮ ᱡᱟᱶᱟᱭ ᱠᱚ ᱵᱮᱴᱟ ᱠᱚ ᱫᱟᱨᱟᱢ ᱠᱮᱫᱮᱭᱟ ᱟᱨ ᱵᱟᱯᱞᱟ ᱚᱲᱟᱜ ᱨᱮᱠᱚ ᱵᱚᱞᱚᱭᱮᱱᱟ᱾ ᱵᱤᱥᱮᱥ ᱠᱟᱭᱛᱮ ᱟᱵᱚ ᱱᱚᱰᱮ ᱵᱚᱱ ᱧᱟᱢ ᱮᱫᱟ ᱡᱤᱥᱩ ᱢᱟᱹᱥᱤᱭᱟᱜ ᱫᱚᱥᱟᱨ ᱦᱤᱡᱩᱜ ᱨᱮᱭᱟᱜ ᱠᱟᱛᱷᱟ ᱠᱟᱱᱟ ᱱᱚᱣᱟ ᱫᱚ᱾ ᱟᱨ ᱱᱚᱣᱟ ᱜᱮ ᱟᱵᱚ ᱵᱚᱱ ᱧᱟᱢ ᱮᱫᱟ, ᱚᱠᱚᱭ ᱠᱚᱫᱚ ᱪᱩᱠᱟᱹᱜ ᱨᱮ ᱥᱩᱱᱩᱢ ᱛᱟᱦᱮᱸ ᱠᱟᱱ ᱛᱟᱠᱚᱣᱟ, ᱚᱠᱚᱭ ᱠᱚᱫᱚ ᱪᱩᱠᱟᱹᱜ ᱨᱮ ᱥᱩᱱᱩᱢ ᱛᱟᱦᱮᱸ ᱠᱟᱱ ᱛᱟᱠᱚᱣᱟ, ᱟᱨ ᱩᱱᱠᱩ ᱫᱚ ᱫᱤᱣᱦᱮ ᱠᱚᱠᱚ ᱡᱩᱞ ᱠᱮᱫᱟ, ᱟᱨ ᱚᱠᱚᱭ ᱠᱚᱫᱚ ᱪᱩᱠᱟᱹ ᱨᱮ ᱥᱩᱱᱩᱢ ᱵᱟᱝ ᱛᱟᱦᱮᱸ ᱠᱟᱱ ᱛᱟᱠᱚᱣᱟ, ᱩᱱᱠᱩ ᱫᱚ ᱟᱹᱬᱤᱡ ᱮᱱ ᱛᱟᱠᱚᱣᱟ᱾ ᱵᱚᱭᱦᱟ ᱢᱤᱥᱨᱟ ᱠᱚ, ᱵᱤᱥᱮᱥ ᱠᱟᱭᱛᱮ ᱟᱵᱚ ᱱᱚᱰᱮ ᱵᱚᱱ ᱧᱮᱞ ᱮᱫᱟ, ᱪᱩᱠᱟᱹ ᱨᱮᱭᱟᱜ ᱥᱩᱱᱩᱢ ᱫᱚ ᱪᱮᱫ ᱠᱟᱱᱟ? ᱚᱠᱟᱴᱟᱜ ᱫᱚ ᱵᱷᱟᱹᱜᱤ ᱠᱟᱹᱢᱤ ᱠᱟᱱᱟ? ᱚᱠᱚᱭ ᱠᱚᱫᱚ ᱵᱷᱟᱹᱜᱤᱭᱟᱜ ᱠᱚ ᱠᱟᱹᱢᱤᱭᱮᱫ ᱠᱟᱱ ᱛᱟᱦᱮᱸ ᱠᱟᱱᱟ? ᱱᱚᱣᱟ ᱫᱚ ᱯᱨᱚᱪᱟᱨ ᱫᱚ ᱵᱟᱝ ᱠᱟᱱᱟ, ᱱᱚᱣᱟ ᱫᱚ ᱤᱥᱟᱹᱭ ᱠᱚ ᱨᱮᱭᱟᱜ ᱠᱟᱛᱷᱟ ᱫᱚ ᱵᱟᱝ ᱠᱟᱱᱟ, ᱱᱚᱣᱟ ᱫᱚ ᱠᱟᱱᱟ ᱮᱴᱟᱜ ᱦᱚᱲ ᱠᱚ ᱴᱷᱮᱱ ᱟᱵᱚᱣᱟᱜ ᱜᱩᱱ ᱪᱚᱞᱚᱱ ᱠᱚ ᱡᱮᱢᱚᱱ ᱵᱟᱰᱟᱭᱚᱜ ᱟᱨ ᱚᱱᱟ ᱥᱮᱫ ᱛᱮ ᱡᱮᱢᱚᱱ ᱤᱥᱥᱚᱨ ᱠᱚ ᱥᱟᱨᱦᱟᱣᱤᱡ ᱡᱮ ᱟᱢ ᱫᱚ ᱥᱟᱹᱨᱤᱜᱮ ᱤᱥᱥᱚᱨ ᱨᱮᱱ ᱠᱟᱱᱟᱢ ᱢᱮᱱᱛᱮ᱾ ᱵᱚᱭᱦᱟ ᱢᱤᱥᱨᱟ ᱠᱚ, ᱛᱮᱦᱮᱧ ᱟᱵᱚ ᱵᱚᱱ ᱧᱮᱞᱟ ᱡᱮ ᱡᱚᱦᱚᱱ ᱥᱚᱫᱚᱨ 14 ᱨᱮᱭᱟᱜ 13 ᱨᱮᱵᱚᱱ ᱧᱮᱞ ᱠᱷᱟᱱ ᱚᱸᱰᱮ ᱵᱚᱱ ᱧᱟᱢᱟ ᱡᱮ ᱟᱵᱚᱣᱟᱜ ᱠᱟᱹᱢᱤ ᱠᱚᱫᱚ ᱵᱚᱱ ᱤᱫᱤ ᱛᱚᱨᱟᱭᱟ ᱟᱨ ᱚᱱᱟ ᱠᱟᱹᱢᱤ ᱥᱮᱫ ᱛᱮᱜᱮ ᱟᱵᱚ ᱫᱚ ᱢᱤᱢᱤᱫ ᱤᱥᱥᱚᱨ ᱴᱷᱮᱱ ᱠᱷᱚᱱ ᱥᱟᱨᱦᱟᱣ ᱵᱚᱱ ᱧᱟᱢᱟ᱾ ᱟᱵᱚ ᱫᱚᱥᱟᱨ ᱠᱚᱨᱤᱱᱛᱷᱤ 5 ᱨᱮᱱᱟᱜ 10 ᱨᱮᱵᱚᱱ ᱧᱮᱞ ᱞᱮᱠᱷᱟᱱ ᱚᱸᱰᱮ ᱦᱚᱸᱵᱚᱱ ᱧᱟᱢᱟ ᱡᱮ ᱤᱥᱥᱚᱨᱟᱜ ᱫᱩᱲᱩᱵᱼᱟ ᱥᱤᱝᱦᱟᱥᱚᱱ ᱨᱮ ᱟᱵᱚ ᱫᱚ ᱡᱚᱛᱚ ᱠᱚᱵᱚᱱ ᱛᱤᱸᱜᱩ ᱦᱚᱪᱚᱜᱼᱟ ᱟᱨ ᱟᱵᱚᱣᱟᱜ ᱠᱟᱹᱢᱤ ᱠᱚ ᱞᱮᱠᱟ ᱩᱱ ᱦᱤᱞᱳᱜ ᱫᱚ ᱟᱵᱚ ᱠᱩᱲᱟᱹᱭ ᱵᱚᱱ ᱧᱟᱢᱟ᱾ ᱵᱚᱭᱦᱟ ᱢᱤᱥᱨᱟ ᱠᱚ, ᱛᱮᱦᱮᱧ ᱵᱤᱥᱮᱥ ᱠᱟᱭᱛᱮ ᱱᱚᱰᱮ ᱵᱚᱱ ᱧᱮᱞ ᱮᱫᱟ, ᱚᱠᱚᱭ ᱫᱚ ᱩᱱᱠᱩ 10 ᱛᱤᱛᱨᱤ ᱠᱩᱲᱤ ᱨᱮ, ᱚᱠᱚᱭ ᱫᱚ ᱵᱩᱫᱟᱱ ᱠᱚ, ᱚᱠᱚᱭ ᱢᱚᱬᱮ ᱜᱚᱴᱮᱡ ᱥᱩᱱᱩᱢ ᱠᱚ ᱤᱫᱤ ᱛᱚᱨᱟᱣᱟᱱ᱾ ᱛᱮᱦᱮᱧ ᱟᱵᱚ ᱱᱚᱣᱟ ᱫᱚ ᱟᱵᱚ ᱵᱩᱡᱷᱟᱹᱣ ᱨᱮᱭᱟᱜ ᱱᱚᱣᱟ ᱜᱮ ᱡᱟᱹᱨᱩᱲ ᱢᱮᱱᱟᱜ ᱛᱟᱵᱚᱱᱟ ᱡᱮ ᱚᱠᱟᱴᱟᱜ ᱫᱚ ᱟᱵᱚᱣᱟᱜ ᱵᱷᱟᱹᱜᱤ ᱠᱟᱹᱢᱤ ᱠᱚ, ᱚᱠᱟᱴᱟᱜ ᱫᱚ ᱟᱵᱚᱣᱟᱜ ᱜᱩᱱ ᱪᱚᱞᱚᱱ ᱥᱮᱫ ᱛᱮ, ᱚᱠᱟᱴᱟᱜ ᱫᱚ ᱟᱢ ᱵᱟᱢ ᱮᱲᱮᱭᱟ, ᱟᱢ ᱵᱟᱢ ᱠᱩᱢᱵᱽᱲᱩᱣᱟ, ᱟᱢ ᱵᱟᱢ ᱡᱷᱚᱜᱽᱲᱟᱜᱼᱟ, ᱟᱢ ᱵᱟᱢ ᱦᱤᱥᱠᱟᱹᱣᱟ, ᱟᱢ ᱵᱟᱢ ᱞᱟᱞᱚᱪᱟ, ᱟᱢ ᱵᱟᱢ ᱧᱩ ᱵᱩᱞᱩᱜᱼᱟ, ᱟᱢ ᱮᱴᱟᱜ ᱦᱚᱲ ᱠᱚ ᱴᱷᱮᱱ ᱥᱟᱹᱨᱤ ᱤᱥᱥᱚᱨ ᱨᱮᱱ ᱦᱚᱲ ᱞᱮᱠᱟ ᱟᱢᱮᱢ ᱛᱟᱦᱮᱱᱟ, ᱚᱱᱟ ᱠᱟᱱ ᱜᱮᱭᱟ ᱵᱷᱟᱹᱜᱤ ᱠᱟᱹᱢᱤ, ᱚᱠᱟᱴᱟᱜ ᱫᱚ ᱤᱥᱥᱚᱨᱮ ᱵᱟᱹᱥᱩᱛᱟᱜ ᱠᱟᱱ ᱥᱮ ᱠᱩᱥᱤᱭᱟᱜ ᱠᱟᱱ ᱵᱷᱟᱹᱜᱤ ᱠᱟᱹᱢᱤ᱾ ᱵᱚᱭᱦᱟ ᱢᱤᱥᱨᱟ ᱠᱚ, ᱵᱤᱥᱮᱥ ᱠᱟᱭᱛᱮ ᱟᱵᱚ ᱵᱚᱱ ᱧᱮᱞᱟ, ᱢᱟᱨᱥᱟᱞ ᱫᱚ ᱟᱵᱚ ᱡᱤᱥᱩ ᱢᱟᱹᱥᱤ ᱫᱚᱥᱟᱨ ᱦᱤᱡᱩᱜ ᱫᱷᱟᱹᱵᱤᱡ ᱟᱵᱚᱭ ᱛᱤᱸᱜᱩ ᱴᱟᱨᱦᱟᱣ ᱵᱚᱱᱟ, ᱚᱠᱟᱴᱟᱜ ᱫᱚ ᱫᱤᱣᱦᱮ ᱟᱵᱚᱭ ᱢᱮᱛᱟ ᱵᱚᱱ ᱠᱟᱱ, ᱫᱤᱣᱦᱮ ᱫᱚ ᱡᱮᱨᱮᱫ ᱠᱟᱛᱮᱫ ᱫᱤᱭᱟᱹᱲᱟ ᱪᱮᱛᱟᱱ ᱨᱮᱠᱚ ᱫᱚᱦᱚᱭᱟ ᱢᱮᱱᱛᱮ᱾ ᱟᱨ ᱚᱱᱟ ᱫᱚ ᱟᱵᱚᱣᱟᱜ ᱵᱷᱟᱹᱜᱤ ᱠᱟᱹᱢᱤ ᱠᱟᱱᱟ, ᱚᱠᱟ ᱫᱚ ᱢᱟᱛᱷᱟᱭ 5 ᱨᱮᱭᱟᱜ 16 ᱨᱮ ᱢᱮᱱᱮᱫ ᱠᱟᱱ ᱡᱮ ᱟᱵᱚᱣᱟᱜ ᱵᱷᱟᱹᱜᱤ ᱠᱟᱹᱢᱤ ᱧᱮᱞᱛᱮ ᱡᱮᱢᱚᱱ ᱤᱥᱥᱚᱨ ᱠᱚ ᱥᱟᱨᱦᱟᱣ ᱮᱭᱟ᱾ ᱵᱚᱭᱦᱟ ᱢᱤᱥᱨᱟ ᱠᱚ, ᱵᱤᱥᱮᱥ ᱠᱟᱭᱛᱮ ᱟᱵᱚ ᱵᱚᱱ ᱧᱮᱞᱟ ᱡᱮ ᱛᱤᱦᱤᱧ ᱚᱠᱟᱴᱟᱜ ᱢᱟᱨᱥᱟᱞ ᱫᱚ ᱟᱵᱚ ᱠᱟᱹᱦᱛᱩᱠ ᱯᱩᱛᱷᱤ 6 ᱨᱮᱭᱟᱜ 23 ᱨᱮᱵᱚᱱ ᱧᱮᱞ ᱠᱷᱟᱱ ᱚᱸᱰᱮ ᱵᱚᱱ ᱧᱟᱢᱟ, ᱱᱚᱝᱠᱟᱭ ᱢᱮᱱᱫᱟ, "ᱮᱱᱛᱮ ᱦᱩᱠᱩᱢ ᱫᱚ ᱢᱤᱫᱴᱮᱡ ᱫᱤᱣᱦᱮ ᱠᱟᱱᱟ, ᱟᱨ ᱵᱤᱱᱛᱤ ᱫᱚ ᱢᱟᱨᱥᱟᱞ, ᱟᱨ ᱰᱟᱱᱴᱟᱣ ᱨᱮᱭᱟᱜ ᱱᱤᱥᱲᱟᱹᱣ ᱫᱚ ᱡᱤᱭᱚᱱ ᱨᱮᱭᱟᱜ ᱦᱚᱨ᱾" ᱛᱮᱦᱮᱧ ᱱᱚᱰᱮ ᱠᱷᱚᱱ ᱟᱵᱚ ᱵᱚᱱ ᱧᱟᱢ ᱮᱫᱟ, ᱦᱩᱠᱩᱢ ᱫᱚᱦᱚ ᱫᱚ ᱢᱤᱫᱴᱮᱱ ᱫᱤᱣᱦᱮ ᱠᱟᱱᱟ, ᱟᱨ ᱵᱤᱱᱛᱤ ᱫᱚ ᱢᱟᱨᱥᱟᱞ, ᱚᱠᱟᱴᱟᱜ ᱫᱚ ᱤᱥᱚᱨᱟᱜ ᱠᱟᱛᱷᱟ ᱠᱷᱚᱱ ᱟᱵᱚ ᱵᱚᱱ ᱵᱟᱰᱟᱭᱮᱫ ᱠᱟᱱ, ᱟᱨ ᱚᱱᱟ ᱠᱷᱚᱱ ᱟᱵᱚ ᱵᱷᱟᱹᱜᱤᱭᱟᱜ ᱵᱚᱱ ᱦᱩᱠᱩᱢ ᱵᱚᱱ ᱫᱚᱦᱚᱭᱮᱫ ᱠᱟᱱ, ᱥᱮ ᱵᱷᱟᱹᱜᱤᱭᱟᱜ ᱵᱚᱱ ᱠᱟᱹᱢᱤ ᱠᱟᱱ, ᱦᱩᱠᱩᱢ ᱵᱚᱱ ᱫᱚᱦᱚᱭᱮᱫ ᱠᱟᱱ, ᱟᱨ ᱚᱱᱟ ᱫᱚ ᱢᱤᱫᱴᱮᱱ ᱢᱟᱨᱥᱟᱞ ᱠᱟᱱᱟ ᱥᱮ ᱫᱤᱣᱦᱮ ᱠᱟᱱᱟ᱾ ᱟᱨ ᱰᱟᱱᱴᱟᱣ ᱨᱮᱭᱟᱜ ᱱᱤᱥᱲᱟᱹᱣ ᱫᱚ ᱡᱤᱭᱚᱱ ᱨᱮᱭᱟᱜ ᱦᱚᱨ, ᱚᱠᱟᱴᱟᱜ ᱫᱚ ᱯᱨᱚᱵᱷᱩ ᱥᱮᱱ ᱠᱷᱚᱱ ᱵᱚᱱ ᱰᱟᱱᱴᱟᱣ ᱦᱚᱪᱚᱜ ᱠᱟᱱ, ᱥᱮ ᱵᱟᱹᱲᱤᱡᱟᱜ ᱠᱚ ᱠᱷᱚᱱ ᱵᱚᱱ ᱨᱩᱠᱷᱤᱭᱟᱹ ᱦᱚᱪᱚᱜ ᱠᱟᱱ, ᱵᱟᱹᱲᱤᱡᱟᱜ ᱵᱟᱵᱚᱱ ᱠᱟᱹᱢᱤᱭᱮᱫ ᱠᱟᱱ, ᱚᱱᱟ ᱵᱚᱱ ᱵᱟᱹᱥᱩᱛᱟᱜ ᱠᱟᱱ ᱤᱥᱚᱨᱟᱜ ᱰᱟᱱᱴᱟᱣ, ᱡᱮᱢᱚᱱ ᱟᱵᱚ ᱴᱷᱤᱠᱟᱜ ᱵᱚᱱ ᱠᱟᱹᱢᱤᱭᱮᱫ ᱠᱟᱱ, ᱟᱨ ᱱᱚᱣᱟ ᱫᱚ ᱡᱤᱭᱚᱱ ᱨᱮᱭᱟᱜ ᱦᱚᱨ ᱠᱟᱱ ᱛᱟᱵᱚᱱᱟ᱾ ᱵᱚᱭᱦᱟ ᱢᱤᱥᱨᱟ ᱠᱚ, ᱵᱤᱥᱮᱥ ᱠᱟᱭᱛᱮ ᱟᱵᱚ ᱵᱚᱱ ᱧᱮᱞᱟ ᱫᱟᱹᱱᱤᱭᱮᱞ ᱯᱩᱛᱷᱤ 12 ᱨᱮᱭᱟᱜ 3 ᱨᱮᱵᱚᱱ ᱧᱮᱞ ᱞᱮᱠᱷᱟᱱ ᱚᱸᱰᱮ ᱱᱚᱣᱟ ᱵᱚᱱ ᱧᱟᱢᱟ, ᱯᱟᱲᱦᱟᱣ ᱟᱸᱡᱚᱢ ᱵᱚᱱᱟᱹᱧ, ᱱᱚᱝᱠᱟ ᱚᱞ ᱟᱠᱟᱱᱟ, "ᱟᱨ ᱟᱹᱠᱤᱞᱟᱱ ᱠᱚ ᱫᱚᱠᱚ ᱡᱷᱟᱠ ᱡᱷᱟᱠᱟᱜᱼᱟ ᱯᱟᱥᱱᱟᱣᱟᱜ ᱥᱮᱨᱢᱟ ᱡᱷᱟᱠ ᱡᱷᱟᱠᱟᱵ ᱞᱮᱠᱟ, ᱟᱨ ᱩᱱᱠᱩ ᱚᱠᱚᱭ ᱟᱭᱢᱟ ᱦᱚᱲ ᱫᱷᱚᱨᱚᱢ ᱥᱮᱫ ᱠᱚ ᱟᱹᱪᱩᱨ ᱠᱚ, ᱩᱱᱠᱩ ᱫᱚ ᱤᱯᱤᱞ ᱞᱮᱠᱟ ᱠᱚ ᱦᱩᱭᱩᱜᱼᱟ ᱡᱟᱭᱡᱩᱜᱽ ᱦᱟᱹᱵᱤᱡ᱾" ᱵᱚᱭᱦᱟ ᱢᱤᱥᱨᱟ ᱠᱚ, ᱛᱮᱦᱮᱧ ᱵᱤᱥᱮᱥ ᱠᱟᱭᱛᱮ ᱟᱵᱚ ᱱᱚᱰᱮ ᱵᱚᱱ ᱧᱮᱞ ᱮᱫᱟ, ᱟᱨ ᱱᱚᱰᱮ ᱫᱚ ᱱᱚᱣᱟ ᱠᱟᱛᱷᱟᱭ ᱢᱮᱱ ᱮᱫᱟ ᱡᱮ ᱟᱵᱚ ᱵᱚᱱ ᱤᱥᱟᱹᱭ ᱠᱚ ᱥᱮ ᱟᱵᱚ ᱤᱥᱟᱹᱭ ᱨᱮᱵᱚᱱ ᱟᱹᱜᱩ ᱠᱚ, ᱠᱷᱨᱤᱥᱴᱟᱱ ᱵᱚᱱ ᱦᱩᱭ ᱦᱚᱪᱚ ᱠᱚ, ᱚᱱᱟ ᱫᱚ ᱵᱷᱟᱹᱜᱤ ᱜᱮᱭᱟ, ᱢᱮᱱᱠᱷᱟᱱ ᱱᱚᱰᱮ ᱫᱚ ᱱᱚᱣᱟ ᱜᱮᱭ ᱢᱮᱱ ᱮᱫᱟ ᱡᱮ ᱚᱠᱚᱭ ᱠᱚᱫᱚ ᱫᱷᱚᱨᱚᱢ ᱥᱮᱫ, ᱚᱠᱚᱭ ᱫᱚ ᱵᱟᱹᱲᱤᱡᱟᱜ ᱠᱷᱚᱱ ᱠᱚ ᱨᱩᱣᱟᱹᱲ ᱟᱹᱜᱩ ᱠᱚ, ᱚᱠᱚᱭ ᱫᱚ ᱵᱟᱹᱲᱤᱡᱟᱜ ᱠᱟᱹᱢᱤ ᱠᱷᱚᱱ ᱠᱚ ᱵᱩᱡᱷᱟᱹᱣ ᱟᱠᱚ, ᱚᱠᱚᱭ ᱫᱚ ᱵᱷᱟᱹᱜᱤᱭᱟᱜ ᱠᱚ ᱠᱟᱹᱢᱤ ᱦᱚᱪᱚ ᱠᱚ, ᱵᱷᱟᱹᱜᱤᱭᱟᱜ ᱠᱟᱹᱢᱤ ᱞᱟᱹᱜᱤᱫ ᱠᱚ ᱵᱩᱡᱷᱟᱹᱣ ᱟᱠᱚ, ᱟᱨ ᱩᱱᱠᱩ ᱫᱚ ᱤᱯᱤᱞ ᱞᱮᱠᱟ ᱠᱚ ᱡᱩᱞᱩᱜᱼᱟ᱾ ᱥᱟᱹᱨᱤᱜᱮ ᱱᱚᱣᱟ ᱵᱩᱡᱷᱟᱹᱣ ᱨᱮ ᱦᱚᱭᱛᱳ ᱟᱵᱚ ᱵᱚᱱ ᱜᱚᱲᱵᱚᱲ ᱵᱚᱱ ᱦᱩᱭ ᱫᱟᱲᱮᱭᱟᱜᱼᱟ, ᱢᱮᱱᱠᱷᱟᱱ ᱛᱮᱦᱮᱧ ᱱᱚᱣᱟ ᱠᱟᱛᱷᱟ ᱟᱵᱚ ᱵᱚᱱ ᱵᱩᱡᱷᱟᱹᱣ ᱞᱮᱠᱷᱟᱱ ᱟᱵᱚ ᱱᱚᱣᱟ ᱵᱚᱱ ᱧᱟᱢ ᱫᱟᱲᱮᱭᱟᱜ ᱠᱟᱱᱟ᱾ ᱥᱟᱹᱨᱤᱜᱮ ᱛᱮᱦᱮᱧ ᱤᱥᱟᱹᱭ ᱦᱚᱪᱚ ᱠᱚ ᱢᱚᱛᱚ ᱫᱚ ᱵᱟᱝ ᱠᱟᱱᱟ, ᱢᱮᱱᱠᱷᱟᱱ ᱚᱠᱚᱭ ᱫᱚ ᱫᱷᱚᱨᱚᱢ ᱥᱮᱫ ᱟᱵᱚ ᱵᱚᱱ ᱟᱹᱪᱩᱨ ᱨᱩᱣᱟᱹᱲ ᱠᱚ, ᱚᱠᱚᱭ ᱫᱚ ᱵᱟᱹᱲᱤᱡᱟᱜ ᱠᱟᱹᱢᱤ ᱠᱷᱚᱱ ᱟᱵᱚ ᱵᱚᱱ ᱨᱩᱣᱟᱹᱲ ᱟᱹᱜᱩ ᱠᱚ, ᱟᱨ ᱚᱱᱟ ᱚᱠᱚᱭ ᱚᱱᱟ ᱠᱚ ᱠᱟᱹᱢᱤᱭᱟ, ᱵᱟᱹᱲᱤᱡᱟᱜ ᱠᱷᱚᱱ ᱠᱚ ᱨᱩᱣᱟᱹᱲ ᱟᱹᱜᱩ ᱠᱚᱣᱟ ᱥᱮ ᱫᱷᱚᱨᱚᱢ ᱦᱚᱨ ᱛᱮᱠᱚ ᱟᱹᱭᱩᱨ ᱠᱚᱣᱟ, ᱩᱱᱠᱩ ᱫᱚ ᱥᱮᱨᱢᱟ ᱨᱮ ᱤᱯᱤᱞ ᱞᱮᱠᱟ ᱠᱚ ᱡᱩᱞᱩᱜᱼᱟ᱾ ᱱᱚᱰᱮ ᱟᱵᱚᱭ ᱞᱟᱹᱭ ᱟᱵᱚᱱ ᱠᱟᱱᱟ᱾ ᱪᱮᱫᱟᱜ ᱮᱱᱛᱮ ᱟᱵᱚ ᱵᱚᱱ ᱧᱟᱢᱟ ᱦᱚᱥᱮᱭᱟ ᱯᱩᱛᱷᱤ 4 ᱨᱮᱱᱟᱜ 6 ᱠᱷᱚᱱ 11 ᱫᱷᱟᱹᱵᱤᱡ ᱨᱮ ᱱᱚᱣᱟ ᱠᱟᱛᱷᱟᱭ ᱞᱟᱹᱭ ᱟᱵᱚᱱ ᱠᱟᱱᱟ, ᱛᱤᱱᱟᱹᱜ ᱠᱚ ᱥᱟᱸᱜᱮᱜ ᱠᱟᱱᱟ ᱩᱱᱟᱹᱜ ᱜᱮ ᱤᱧ ᱨᱮᱭᱟᱜ ᱠᱚ ᱠᱟᱹᱭᱫᱟ, ᱟᱨ ᱵᱟᱝ ᱫᱚ ᱱᱟᱭᱠᱮ ᱠᱚ ᱟᱨ ᱵᱟᱝ ᱫᱚ ᱯᱚᱨᱡᱟ ᱠᱚ, ᱥᱟᱱᱟᱢ ᱠᱚᱜᱮ ᱵᱟᱰᱟᱭ ᱵᱟᱹᱱᱩᱜ ᱤᱭᱟᱹ ᱛᱮᱠᱚ ᱱᱚᱥᱴᱚᱜ ᱠᱟᱱᱟ ᱥᱮᱠᱚ ᱢᱟᱨᱟᱜ ᱠᱟᱱᱟ, ᱟᱨ ᱤᱧ ᱨᱮᱱ ᱱᱟᱭᱠᱮ ᱠᱚᱫᱚ ᱤᱧ ᱨᱮᱱ ᱯᱚᱨᱡᱟᱣᱟᱜ ᱠᱟᱹᱭ ᱛᱮᱠᱚ ᱡᱚᱢ ᱟᱹᱥᱩᱞᱚᱜ ᱠᱟᱱᱟ᱾ ᱵᱚᱭᱦᱟ ᱢᱤᱥᱨᱟ ᱠᱚ, ᱥᱟᱹᱨᱤᱜᱮ ᱛᱮᱦᱮᱧ ᱟᱵᱚ ᱱᱚᱰᱮ ᱠᱷᱚᱱ ᱱᱚᱣᱟ ᱵᱚᱱ ᱧᱟᱢ ᱮᱫᱟ ᱡᱮ ᱟᱵᱚᱣᱟᱜ ᱫᱤᱣᱦᱮ ᱥᱮ ᱢᱟᱨᱥᱟᱞ ᱫᱚ ᱡᱤᱥᱩ ᱢᱟᱹᱥᱤᱭᱟᱜ ᱫᱚᱥᱟᱨ ᱦᱤᱡᱩᱜ ᱫᱷᱟᱹᱵᱤᱡ ᱟᱵᱚᱭ ᱛᱤᱸᱜᱩ ᱴᱟᱨᱦᱟᱣ ᱵᱚᱱᱟ᱾ ᱡᱩᱫᱤ ᱜᱮ ᱟᱵᱚ ᱱᱚᱣᱟ ᱫᱤᱣᱦᱮ ᱨᱮᱭᱟᱜ ᱥᱮ ᱢᱟᱨᱥᱟᱞ ᱨᱮᱭᱟᱜ ᱠᱟᱛᱷᱟ ᱠᱚ ᱟᱵᱚ ᱵᱚᱱ ᱵᱟᱰᱟᱭ ᱩᱨᱩᱢ ᱞᱮᱠᱷᱟᱡ, ᱩᱱᱠᱩ ᱵᱩᱫᱟᱱ ᱛᱤᱛᱨᱤ ᱠᱩᱲᱤ ᱞᱮᱠᱟ, ᱚᱠᱚᱭ ᱫᱚ ᱵᱷᱟᱹᱜᱤ ᱠᱟᱹᱢᱤ, ᱚᱠᱚᱭ ᱫᱚ ᱵᱟᱹᱲᱤᱡᱟᱜ ᱠᱷᱚᱱ ᱵᱚᱱ ᱨᱩᱣᱟᱹᱲ ᱦᱮᱡ ᱟᱠᱟᱱᱟ, ᱥᱮ ᱵᱟᱹᱲᱤᱡᱟᱜ ᱠᱚ ᱱᱤᱛ ᱵᱟᱵᱚᱱ ᱠᱟᱹᱢᱤᱭᱮᱫᱟ, ᱟᱨ ᱢᱤᱢᱤᱫ ᱦᱚᱲ ᱠᱚ ᱵᱚᱱ ᱵᱩᱡᱷᱟᱹᱣ ᱠᱚ ᱠᱟᱱᱟ ᱡᱮ ᱵᱟᱹᱲᱤᱡᱟᱜ ᱫᱚ ᱤᱥᱚᱨ ᱵᱟᱭ ᱠᱩᱥᱤᱭᱟᱜ ᱠᱟᱱᱟ, ᱚᱠᱟ ᱫᱚ ᱵᱷᱟᱹᱜᱤ ᱜᱩᱱ ᱪᱚᱞᱚᱱ, ᱮᱴᱟᱜ ᱦᱚᱲ ᱠᱚ ᱟᱵᱚᱣᱟᱜ ᱵᱷᱟᱹᱜᱤ ᱜᱩᱱ ᱪᱚᱞᱚᱱ ᱥᱮᱫ ᱛᱮ ᱮᱴᱟᱜ ᱦᱚᱲ ᱤᱥᱚᱨ ᱠᱚ ᱥᱟᱨᱦᱟᱣ ᱫᱟᱲᱮᱭᱟᱭ ᱠᱟᱱᱟ᱾ ᱪᱮᱫᱟᱜ? ᱮᱱᱛᱮ ᱨᱳᱢᱤᱭᱚ 2 ᱨᱮᱭᱟᱜ 24 ᱨᱮᱵᱚᱱ ᱧᱮᱞ ᱞᱮᱠᱷᱟᱱ ᱚᱸᱰᱮ ᱟᱵᱚ ᱵᱚᱱ ᱧᱟᱢᱟ ᱡᱮ ᱱᱚᱣᱟᱭ ᱢᱮᱱᱫᱟ, ᱟᱯᱮ ᱠᱚ ᱤᱭᱟᱹ ᱛᱮᱜᱮ ᱯᱨᱚᱵᱷᱩ ᱫᱚᱭ ᱵᱮᱢᱟᱱᱚᱛᱚᱜ ᱠᱟᱱᱟ᱾ ᱟᱨ ᱚᱱᱟ ᱤᱭᱟᱹᱛᱮ ᱡᱮᱢᱚᱱ ᱟᱵᱚᱣᱟᱜ ᱠᱟᱹᱢᱤ ᱠᱚ ᱥᱮᱫ ᱛᱮ ᱯᱨᱚᱵᱷᱩ ᱵᱚᱱ ᱢᱟᱱᱚᱛ ᱦᱚᱪᱚᱭᱮ᱾ ᱟᱵᱚ ᱯᱟᱹᱦᱤᱞ ᱥᱟᱢᱩଏᱞ 2 ᱨᱮᱭᱟᱜ 30, 31 ᱨᱮᱵᱚᱱ ᱧᱮᱞ ᱞᱮᱠᱷᱟᱱ 32 ᱫᱷᱟᱹᱵᱤᱡ ᱚᱸᱰᱮ ᱵᱚᱱ ᱧᱟᱢᱟ ᱡᱮ ᱚᱠᱚᱭ ᱫᱚ ᱤᱥᱚᱨ ᱠᱚ ᱢᱟᱱᱚᱛᱮᱭᱟ, ᱤᱥᱚᱨ ᱫᱚ ᱩᱱᱠᱩᱭ ᱢᱟᱱᱚᱛ ᱠᱚᱣᱟ᱾ ᱟᱵᱚ ᱦᱚᱛᱮ ᱛᱮ ᱡᱩᱫᱤ ᱤᱥᱚᱨᱮ ᱢᱟᱱᱚᱛᱚᱜ ᱠᱷᱟᱡ, ᱟᱵᱚ ᱦᱚᱸ ᱡᱟᱭᱡᱩᱜᱽ ᱡᱤᱭᱚᱱ ᱫᱷᱟᱹᱵᱤᱡ ᱟᱵᱚ ᱢᱟᱱᱚᱛ ᱵᱚᱱ ᱧᱟᱢᱟ᱾ ᱵᱚᱭᱦᱟ ᱢᱤᱥᱨᱟ ᱠᱚ, ᱛᱮᱦᱮᱧ ᱱᱚᱣᱟ ᱵᱷᱤᱰᱤᱭᱳ ᱥᱮᱱ ᱠᱷᱚᱱ ᱟᱵᱚ ᱵᱚᱱ ᱧᱟᱢ ᱮᱫᱟ ᱡᱮ ᱢᱟᱨᱥᱟᱞ ᱫᱚ ᱟᱵᱚ ᱢᱩᱪᱟᱹᱫ ᱫᱷᱟᱹᱵᱤᱡ, ᱡᱤᱥᱩ ᱢᱟᱹᱥᱤ ᱫᱚᱥᱟᱨ ᱦᱤᱡᱩᱜ ᱫᱷᱟᱹᱵᱤᱡ ᱟᱵᱚᱭ ᱛᱤᱸᱜᱩ ᱴᱟᱨᱦᱟᱣ ᱫᱟᱲᱮ ᱵᱚᱱ ᱠᱟᱱᱟ᱾ ᱟᱨ ᱢᱟᱨᱥᱟᱞ ᱫᱚ ᱱᱚᱣᱟ ᱠᱟᱱ ᱜᱮᱭᱟ, ᱚᱠᱟᱴᱟᱜ ᱫᱚ ᱟᱵᱚᱣᱟᱜ ᱵᱷᱟᱹᱜᱤ ᱠᱟᱹᱢᱤ, ᱟᱵᱚᱣᱟᱜ ᱯᱨᱚᱪᱟᱨ ᱠᱟᱹᱢᱤ ᱥᱮ ᱟᱵᱚᱣᱟᱜ ᱦᱟᱯᱲᱟᱢ ᱥᱮ ᱯᱟᱥᱴᱚᱨ, ᱱᱚᱣᱟ ᱫᱚ ᱵᱟᱝ᱾ ᱱᱚᱣᱟ ᱫᱚ ᱢᱤᱫᱴᱮᱱ ᱟᱵᱚ ᱠᱷᱨᱤᱥᱴᱟᱱ ᱠᱚ ᱛᱟᱞᱟ ᱨᱮᱭᱟᱜ ᱢᱤᱫᱴᱮᱱ ᱟᱹᱭᱩᱨ ᱠᱟᱹᱢᱤ ᱠᱟᱱᱟ᱾ ᱢᱮᱱᱠᱷᱟᱱ ᱵᱷᱟᱹᱜᱤ ᱠᱟᱹᱢᱤ ᱫᱚ ᱱᱚᱣᱟ ᱠᱟᱱᱟ ᱡᱮ ᱟᱯᱱᱟᱨ ᱜᱮ ᱡᱮᱢᱚᱱ ᱵᱟᱹᱲᱤᱡᱟᱜ ᱠᱷᱚᱱ ᱵᱚᱱ ᱨᱩᱣᱟᱹᱲᱚᱜ ᱟᱨ ᱵᱷᱟᱹᱜᱤᱭᱟᱜ ᱨᱮᱵᱚᱱ ᱠᱟᱹᱢᱤ, ᱡᱮᱢᱚᱱ ᱮᱴᱟᱜ ᱦᱚᱲ ᱴᱷᱮᱱ ᱟᱵᱚᱣᱟᱜ ᱜᱩᱱ ᱪᱚᱞᱚᱱ ᱠᱚᱵᱚᱱ ᱵᱟᱰᱟᱭ ᱦᱚᱪᱚᱭ ᱡᱮ ᱟᱵᱚ ᱫᱚ ᱡᱤᱥᱩ ᱨᱮᱱ ᱠᱟᱱᱟ ᱵᱚᱱ, ᱟᱵᱚ ᱫᱚ ᱢᱟᱹᱥᱤ ᱨᱮᱱ ᱠᱟᱱᱟ, ᱟᱨ ᱟᱵᱚ ᱦᱚᱛᱮᱛᱮ ᱤᱥᱚᱨᱮ ᱥᱟᱨᱦᱟᱣ᱾ ᱟᱨ ᱱᱚᱣᱟ ᱫᱚ ᱡᱟᱭᱡᱩᱜᱽ ᱫᱷᱟᱹᱵᱤᱡ ᱴᱤᱠᱟᱹᱣ ᱟᱠᱟᱱ ᱛᱟᱦᱮᱱᱟ, ᱟᱨ ᱡᱤᱥᱩ ᱢᱟᱹᱥᱤᱭᱟᱜ ᱫᱚᱥᱟᱨ ᱦᱤᱡᱩᱜ ᱫᱷᱟᱹᱵᱤᱡ ᱟᱵᱚ ᱫᱚ ᱱᱚᱣᱟᱭ ᱛᱤᱸᱜᱩ ᱴᱟᱨᱦᱟᱣ ᱵᱚᱱᱟ᱾ ᱵᱚᱭᱦᱟ ᱢᱤᱥᱨᱟ ᱠᱚ, ᱛᱮᱦᱮᱧ ᱱᱚᱣᱟ ᱵᱷᱤᱰᱤᱭᱳ ᱥᱮᱫ ᱛᱮ ᱟᱯᱮ ᱱᱤᱭᱟᱹ ᱜᱮ ᱤᱥᱚᱨᱟᱜ ᱠᱟᱛᱷᱟ ᱥᱮ ᱵᱷᱟᱹᱜᱤ ᱥᱚᱢᱵᱟᱫ ᱤᱧ ᱞᱟᱹᱭ ᱟᱵᱚᱱ ᱠᱟᱱᱟ᱾ ᱥᱟᱱᱟᱢ ᱦᱚᱲ ᱜᱮ ᱟᱵᱚᱣᱟᱜ ᱵᱷᱟᱹᱜᱤ ᱠᱟᱹᱢᱤ ᱠᱚ ᱵᱚᱱ ᱠᱩᱨᱩᱢᱩᱴᱩᱭᱟ, ᱡᱮᱢᱚᱱ ᱟᱵᱚ ᱦᱚᱸ ᱩᱱᱠᱩ ᱞᱤᱞᱦᱤ ᱛᱤᱛᱨᱤ ᱠᱩᱲᱤ ᱞᱮᱠᱟ ᱫᱚ ᱵᱟᱝ, ᱵᱤᱪᱠᱚᱢ ᱵᱩᱫᱟᱱ ᱛᱤᱛᱨᱤ ᱠᱩᱲᱤ ᱞᱮᱠᱟ ᱵᱚᱱ ᱦᱩᱭᱩᱜ, ᱡᱮᱢᱚᱱ ᱪᱩᱠᱟᱹᱜ ᱨᱮ ᱥᱩᱱᱩᱢ ᱛᱟᱦᱮᱱ ᱛᱟᱵᱚᱱ ᱟᱨ ᱡᱤᱥᱩ ᱢᱟᱹᱥᱤ ᱦᱤᱡᱩᱜ ᱨᱮ ᱡᱮᱢᱚᱱ ᱟᱵᱚ ᱦᱚᱸ ᱚᱱᱟ ᱵᱟᱯᱞᱟ ᱚᱲᱟᱜ ᱨᱮ ᱥᱮ ᱡᱤᱥᱩ ᱢᱟᱹᱥᱤ ᱥᱟᱶᱛᱮ ᱤᱥᱚᱨᱟᱜ ᱨᱟᱡᱽ ᱵᱚᱱ ᱵᱚᱞᱚ ᱫᱟᱲᱮᱭᱟᱜ᱾ ᱱᱤᱭᱟᱹ ᱠᱚ ᱞᱟᱹᱭ ᱠᱟᱛᱮᱧ ᱢᱩᱪᱟᱹᱫ ᱮᱫ ᱛᱟᱵᱚᱱᱟ᱾ ᱡᱟᱦᱟᱸᱭ ᱯᱮ ᱠᱩᱥᱤᱭᱟᱜ ᱠᱷᱟᱡ ᱱᱚᱣᱟ ᱵᱷᱤᱰᱤᱭᱳ, ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱟᱨ ᱡᱟᱦᱟᱱᱟᱜ ᱠᱩᱞᱤ ᱡᱟᱹᱨᱩᱲ ᱛᱟᱦᱮᱱ ᱛᱟᱵᱚᱱ ᱠᱷᱟᱱ ᱟᱯᱮ ᱠᱚᱢᱮᱱᱴᱥ ᱯᱮ ᱞᱟᱹᱭᱟᱹᱧᱟᱹ, ᱟᱨ ᱚᱱᱠᱟᱛᱮ ᱵᱟᱭᱵᱮᱞ ᱠᱷᱚᱱ ᱟᱯᱮ ᱡᱮᱢᱚᱱᱤᱧ ᱞᱟᱹᱭ ᱫᱟᱲᱮᱭᱟᱯᱮ᱾ ᱱᱤᱭᱟᱹ ᱠᱚ ᱞᱟᱹᱭ ᱠᱟᱛᱮᱧ ᱢᱩᱪᱟᱹᱫ ᱠᱮᱫᱟ᱾ ᱡᱚᱛᱚ ᱠᱚ ᱡᱤᱥᱩ ᱧᱩᱛᱩᱢ ᱛᱮ᱾